ᱳᱠᱮ, ᱥᱩᱨᱩᱭ ᱫᱟᱹᱧ᱾ ᱛᱚ ᱜᱚᱢᱠᱮ, ᱛᱟᱦᱚᱞᱮ ᱞᱟᱹᱭ ᱛᱟᱵᱤᱱ, ᱟᱹᱵᱤᱱ ᱛᱤᱥ ᱠᱷᱚᱱ ᱱᱚᱣᱟ ᱡᱟᱜᱟᱣᱟᱫ ᱵᱤᱱᱟ ᱡᱮ ᱤᱱᱰᱟᱥᱴᱨᱤ ᱨᱮ ᱦᱤᱡᱩᱜ ᱞᱟᱹᱜᱤᱫ ᱛᱮ ᱟᱨᱠᱤ? ᱪᱮᱫᱟᱜ ᱥᱮ ᱟᱹᱞᱤᱧ ᱧᱮᱞᱮᱫ ᱵᱤᱱᱟ ᱯᱩᱨᱟᱹ ᱤᱭᱩᱴᱤᱭᱩᱵ ᱨᱮᱛᱚ ᱵᱷᱟᱜᱮ ᱵᱤᱱ ᱢᱤᱫᱴᱟᱝ ᱡᱟᱭᱜᱟ ᱵᱤᱱ ᱵᱮᱱᱟᱣ ᱠᱟᱫᱟ, ᱥᱮ ᱢᱤᱫᱴᱟᱝ ᱵᱷᱟᱜᱮ ᱦᱚᱲ ᱠᱚ ᱠᱩᱥᱤ ᱠᱟᱜ ᱵᱤᱱᱟ᱾ ᱟᱹᱞᱤᱧᱟᱜ ᱡᱟ, ᱢᱟᱱᱮ, ᱡᱟ ᱦᱤᱥᱟᱹᱵ ᱛᱮᱞᱤᱧ ᱧᱮᱞ ᱮᱫᱟ ᱟᱨᱠᱤ, ᱵᱷᱟᱜᱮ ᱜᱮ ᱵᱷᱤᱭᱩ ᱠᱚ ᱦᱮᱡ ᱟᱠᱟᱱ ᱛᱟᱵᱤᱱᱟ᱾ ᱱᱤᱥᱪᱳᱭ ᱟᱵᱚ ᱠᱚᱨᱮᱱ ᱥᱮ ᱱᱚᱣᱟ ᱥᱳᱥᱟᱞ ᱢᱤᱰᱤᱭᱟ ᱵᱷᱟᱜᱮ ᱢᱤᱫᱴᱟᱝ ᱯᱞᱟᱴᱯᱷᱚᱨᱢ ᱥᱮ ᱡᱟᱭᱜᱟ ᱵᱤᱱ ᱛᱮᱭᱟᱨ ᱟᱠᱟᱫᱟ᱾ ᱛᱟᱦᱚᱞᱮ ᱱᱚᱝᱠᱟ ᱡᱟᱭᱜᱟ ᱛᱮᱭᱟᱨ ᱨᱮᱱᱟᱜ ᱤᱪᱪᱷᱟᱹ ᱥᱮ ᱟᱹᱵᱤᱱᱟᱜ ᱛᱤᱱᱟᱹᱜ ᱫᱤᱱ ᱨᱮᱱᱟᱜ ᱱᱚᱣᱟ ᱫᱚ, ᱢᱟᱱᱮ, ᱠᱩᱠᱢᱩ ᱛᱟᱦᱮᱸ ᱠᱟᱱ ᱛᱟᱵᱤᱱᱟ ᱟᱨᱠᱤ? ᱞᱟᱹᱭ ᱛᱟᱵᱤᱱ, ᱞᱟᱹᱭ ᱞᱮᱠᱷᱟᱱ ᱠᱟᱹᱴᱤᱡ ᱟᱹᱰᱤ ᱱᱟᱯᱟᱭᱚᱜᱼᱟ ᱟᱨᱠᱤ, ᱡᱚᱛᱚ ᱠᱚ ᱵᱩᱡᱽ ᱛᱟᱵᱚᱱᱟ ᱥᱮ ᱵᱟᱰᱟᱭ ᱛᱟᱵᱚᱱᱟ᱾ ᱥᱳ, ᱢᱟᱱᱮ, ᱱᱚᱣᱟ ᱫᱚ ᱟᱹᱰᱤ ᱟᱹᱰᱤ ᱥᱟᱨᱦᱟᱣ ᱱᱚᱣᱟ ᱠᱟᱛᱷᱟ ᱠᱩᱞᱤ ᱞᱟᱹᱜᱤᱫ ᱛᱮ ᱟᱨ ᱵᱟᱰᱟᱭ ᱡᱚᱝ ᱞᱟᱹᱜᱤᱫ ᱛᱮ᱾ ᱟᱨ ᱱᱚᱣᱟ ᱠᱟᱛᱷᱟ ᱠᱩᱞᱤ ᱞᱟᱹᱜᱤᱫ ᱟᱹᱰᱤ ᱟᱹᱰᱤ ᱥᱟᱨᱦᱟᱣ ᱡᱮ ᱱᱚᱣᱟ ᱵᱟᱰᱟᱭ ᱡᱚᱝ ᱡᱚᱛᱚ ᱠᱚᱜᱮ ᱡᱟᱹᱨᱩᱲᱟ᱾ ᱪᱮᱫᱟᱜ ᱥᱮ ᱛᱤᱥ ᱠᱷᱚᱱ ᱦᱮᱡ ᱮᱱᱟ ᱱᱚᱣᱟ, ᱟᱨ ᱱᱚᱣᱟ ᱫᱚ ᱦᱟᱨᱮᱠ ᱦᱚᱲᱟᱜ ᱢᱤᱫᱴᱮᱡ ᱟᱹᱰᱤ ᱢᱟᱨᱟᱝ ᱠᱟᱹᱦᱱᱤ ᱛᱟᱦᱮᱱ ᱠᱟᱱᱟ᱾ ᱟᱨ ᱤᱱᱟᱹᱜ ᱟᱥᱟᱱ ᱛᱟᱹᱨᱤᱠᱟ ᱛᱮᱫᱚ, ᱢᱟᱱᱮ, ᱢᱤᱫᱴᱮᱡ ᱱᱚᱣᱟ ᱡᱟᱭᱜᱟ ᱨᱮᱫᱚ ᱵᱟᱠᱚ ᱪᱟᱞᱟᱣ ᱜᱚᱫᱚᱜᱼᱟ᱾ ᱟᱨ ᱡᱚᱛᱚ ᱦᱚᱲ ᱦᱚᱛᱮ ᱛᱮᱫᱚ ᱵᱟᱝ ᱦᱩᱭ ᱫᱟᱲᱮᱭᱟᱜᱼᱟ᱾ ᱦᱳᱭ᱾ ᱮᱠᱟᱞ᱾ ᱪᱮᱫᱟᱜ ᱥᱮ ᱡᱚᱛᱚ ᱦᱚᱲ ᱦᱚᱛᱮ ᱛᱮ ᱦᱩᱭ ᱞᱮᱱᱠᱷᱟᱱ ᱥᱟᱱᱟᱢ ᱦᱚᱲ ᱜᱮᱠᱚ ᱪᱤᱠᱟᱹ ᱫᱟᱲᱮ ᱠᱮᱭᱟ᱾ ᱢᱮᱱᱠᱷᱟᱱ ᱮᱠᱥᱯᱤᱨᱤᱭᱮᱱᱥ ᱥᱟᱶᱛᱮ ᱦᱤᱢᱢᱚᱛ, ᱡᱚᱛᱚ ᱠᱷᱚᱱ ᱞᱟᱹᱴᱩ ᱠᱟᱱᱟ ᱦᱤᱢᱢᱚᱛ᱾ ᱟᱨ ᱡᱩᱫᱤ ᱦᱤᱢᱢᱚᱛ ᱵᱟᱝ ᱠᱷᱟᱱ ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱡᱩᱫᱤ ᱢᱚᱱ ᱨᱮ ᱟᱢ ᱦᱤᱢᱢᱚᱛ ᱵᱟᱢ ᱫᱚᱦᱚ ᱞᱮᱠᱷᱟᱱ ᱟᱢ ᱡᱟᱦᱟᱱᱟᱜ ᱜᱮ ᱪᱤᱠᱟᱹᱭ ᱞᱟᱹᱜᱤᱫ ᱟᱢ ᱤᱢᱯᱚᱥᱤᱵᱚᱞ ᱦᱩᱭ ᱫᱟᱲᱮᱭᱟᱜᱼᱟ, ᱚᱱᱟ ᱵᱟᱝ ᱥᱟᱠᱥᱮᱥᱚᱜᱼᱟ᱾ ᱟᱨ ᱡᱟᱦᱟᱱᱟᱜ ᱪᱤᱠᱟᱹᱭ ᱞᱟᱦᱟᱨᱮ ᱦᱤᱢᱢᱚᱛ ᱫᱚᱦᱚᱭ ᱦᱩᱭᱩᱜᱼᱟ᱾ ᱟᱨ ᱤᱧ ᱥᱟᱹᱨᱤᱜᱮ ᱟᱹᱰᱤ ᱤᱱᱴᱟᱨᱮᱥᱴᱤᱝ ᱦᱚᱲᱤᱧ ᱛᱟᱦᱮᱸ ᱠᱟᱱᱟ ᱡᱮ ᱢᱤᱭᱩᱡᱤᱠ ᱫᱩᱱᱤᱭᱟᱹ ᱨᱮ, ᱟᱨ ᱢᱤᱭᱩᱡᱤᱠ ᱵᱟᱨᱮᱛᱮ ᱤᱱᱟᱹᱜ ᱱᱚᱞᱮᱡᱽ ᱵᱟᱝ ᱛᱟᱦᱮᱸ ᱠᱟᱱ ᱛᱤᱧᱟᱹ᱾ ᱟᱨ ᱤᱭᱩᱴᱩᱵᱽ ᱨᱮᱭᱟᱜ ᱢᱚᱛᱞᱚᱵ ᱜᱮ ᱤᱱᱟᱹᱜ ᱜᱟᱱ ᱵᱟᱹᱧ ᱵᱟᱲᱟᱭ ᱠᱟᱱ ᱛᱟᱦᱮᱱᱟ᱾ ᱢᱮᱱᱠᱷᱟᱱ ᱢᱤᱫᱴᱮᱱ ᱥᱚᱸᱜᱮ ᱠᱚᱲᱟ ᱤᱧ ᱦᱚᱥᱞᱟᱭ ᱮᱢᱟᱣᱫᱤᱧᱟ ᱱᱚᱣᱟ ᱵᱟᱨᱮᱛᱮ ᱡᱮ ᱡᱟᱦᱟᱸ ᱛᱤᱱᱟᱹᱜ ᱜᱮ ᱠᱤᱪᱷᱩ ᱠᱷᱚᱨᱪᱟ ᱞᱟᱜᱟᱜ ᱤᱧ ᱮᱢᱚᱜᱼᱟ, ᱢᱮᱱᱠᱷᱟᱱ ᱟᱢ ᱫᱩ ᱪᱟᱞᱟᱜ ᱢᱮ ᱢᱮᱱᱛᱮ, ᱟᱢ ᱦᱚᱲᱮᱢ ᱵᱮᱥ ᱜᱮᱭᱟ ᱢᱮᱱᱛᱮ ᱩᱱᱤ ᱟᱹᱰᱤ ᱢᱟᱨᱟᱝ ᱵᱤᱞᱤᱯ ᱤᱧ ᱪᱮᱛᱟᱱ ᱨᱮ ᱫᱚᱦᱚ ᱠᱮᱜᱼᱟ᱾ ᱟᱨ ᱚᱱᱠᱟ ᱞᱮᱠᱟᱛᱮ ᱯᱷᱟᱥᱴ ᱴᱟᱭᱤᱢ ᱤᱧ 2022 ᱨᱮ ᱤᱧ ᱫᱩᱢᱠᱟᱧ ᱪᱟᱞᱟᱣᱱᱟ᱾ ᱟᱨ ᱚᱸᱰᱮ ᱢᱤᱫᱴᱮᱡ ᱦᱳᱥᱴᱮᱞ ᱨᱮ ᱛᱟᱦᱮᱸ ᱠᱟᱛᱮ, ᱦᱳᱴᱮᱞ ᱨᱮ ᱛᱟᱦᱮᱸ ᱠᱟᱛᱮ ᱤᱧ ᱢᱤᱫ ᱧᱤᱫᱟᱹ ᱵᱷᱤᱛᱤᱨ ᱨᱮ ᱢᱤᱫᱴᱮᱡ ᱥᱚᱝ ᱤᱧ ᱚᱞ ᱠᱮᱜᱼᱟ᱾ ᱟᱨ ᱚᱱᱠᱟ ᱞᱮᱠᱟᱛᱮ ᱫᱚᱥᱟᱨ ᱦᱤᱞᱳᱜ ᱱᱮᱠᱥᱴ ᱰᱮ ᱤᱧᱤᱧ ᱪᱟᱞᱟᱣᱱᱟ ᱤᱭᱟᱹᱛᱮ, ᱥᱴᱤᱯᱷᱮᱱᱟᱜ ᱥᱴᱩᱰᱤᱭᱳ, ᱟᱨ ᱚᱸᱰᱮ ᱩᱱᱤ ᱴᱷᱮᱡ ᱵᱷᱳᱠᱟᱞ ᱤᱧ ᱫᱚᱦᱚ ᱦᱚᱴᱚ ᱠᱟᱫᱟ᱾ ᱟᱨ ᱠᱚᱭᱴᱟ ᱫᱤᱱ ᱵᱷᱤᱛᱤᱨ ᱢᱤᱭᱩᱡᱤᱠ ᱵᱮᱱᱟᱣ ᱠᱟᱛᱮ ᱦᱮᱡ ᱥᱮᱴᱮᱨ ᱮᱱᱟ᱾ ᱟᱨ ᱚᱱᱠᱟ ᱞᱮᱠᱟᱛᱮ ᱯᱟᱦᱞᱟ ᱵᱟᱨ ᱤᱧ ᱥᱮᱯᱟᱞᱤ ᱥᱟᱞᱟᱜ ᱤᱧ ᱢᱤᱭᱩᱡᱤᱠ ᱵᱷᱤᱰᱤᱭᱳᱧ ᱵᱮᱱᱟᱣ ᱠᱮᱜᱼᱟ᱾ ᱠᱮᱢᱨᱟᱢᱮᱱ ᱠᱨᱤᱥᱱᱟ ᱦᱮᱢᱵᱨᱚᱢ ᱮ ᱛᱟᱦᱮᱸ ᱠᱟᱱᱟ, ᱟᱨ ᱰᱟᱭᱨᱮᱠᱴᱚᱨ ᱵᱷᱳᱞᱟ ᱥᱟᱨ, ᱩᱱᱤ ᱟᱹᱰᱤ ᱯᱷᱮᱢᱟᱥ ᱜᱮᱭᱟᱭ, ᱵᱟᱲᱟᱭ ᱜᱮᱭᱟ ᱯᱮ ᱵᱷᱳᱞᱟ ᱥᱟᱨ ᱚᱠᱚᱭ ᱠᱟᱱᱟ ᱢᱮᱱᱛᱮ᱾ ᱥᱳ ᱚᱱᱠᱟ ᱞᱮᱠᱟᱛᱮ ᱚᱸᱰᱮ ᱢᱮᱱᱟᱜ ᱛᱟᱭᱟ ᱵᱟᱝ? ᱵᱷᱳᱞᱟ ᱵᱷᱟᱭ ᱢᱮᱱᱛᱮ ᱡᱟᱹᱱᱤᱡ ᱚᱞ ᱢᱮᱱᱟᱜ ᱛᱟᱭᱟ᱾ ᱦᱮᱸ, ᱵᱷᱳᱞᱟ ᱵᱷᱟᱭ, ᱵᱷᱳᱞᱟ ᱵᱷᱟᱭ ᱢᱮᱱᱛᱮ ᱚᱞ ᱢᱟ᱾ ᱩᱱᱤ ᱰᱟᱭᱨᱮᱠᱴᱚᱨ ᱚᱸᱰᱮ ᱩᱱᱤ ᱥᱩᱨᱩ ᱠᱮᱫ ᱛᱤᱧᱟᱹ᱾ ᱟᱨ ᱟᱫᱚ ᱚᱱᱠᱟ ᱞᱮᱠᱟᱛᱮ ᱤᱧᱮᱢ ᱧᱮᱞ ᱞᱮᱠᱷᱟᱱ ᱚᱸᱰᱮ ᱡᱮ ᱟᱫᱚ ᱚᱱᱠᱟ ᱞᱮᱠᱟᱛᱮ ᱡᱩᱫᱤ ᱧᱮᱞᱮᱫ ᱠᱟᱱ ᱠᱷᱟᱱ ᱡᱮ ᱟᱹᱰᱤ ᱢᱚᱡᱽ ᱚᱸᱰᱮ ᱤᱢᱯᱨᱩᱵᱷ ᱦᱩᱭᱱᱟ, ᱢᱮᱱᱠᱷᱟᱱ ᱤᱭᱩᱴᱩᱵᱽ ᱫᱩᱱᱤᱭᱟᱹ ᱪᱮᱫ ᱠᱟᱱᱟ ᱤᱱᱟᱹᱜ ᱜᱟᱱ ᱱᱚᱞᱮᱡᱽ ᱵᱟᱝ ᱛᱟᱦᱮᱸ ᱠᱟᱱ ᱛᱤᱧᱟᱹ, ᱢᱮᱱᱠᱷᱟᱱ ᱤᱭᱩᱴᱩᱵᱽ ᱫᱩᱱᱤᱭᱟᱹ ᱱᱤᱛᱚᱜ ᱤᱧ ᱵᱟᱰᱟᱭ ᱧᱟᱢ ᱠᱮᱜᱼᱟ ᱡᱮ ᱤᱭᱩᱴᱩᱵᱽ ᱫᱚ ᱟᱹᱰᱤ ᱯᱟᱣᱟᱨᱯᱷᱩᱞ ᱯᱞᱮᱴᱯᱷᱚᱨᱢ ᱠᱟᱱᱟ, ᱡᱮ ᱡᱟᱦᱟᱸᱭ ᱜᱮ ᱤᱭᱩᱴᱩᱵᱽ ᱫᱩᱱᱤᱭᱟᱹ ᱨᱮᱠᱚ ᱠᱟᱹᱢᱤᱭᱮᱫ ᱠᱟᱱᱟ ᱩᱱᱠᱩ ᱫᱚ ᱪᱷᱩᱴᱤ ᱢᱩᱴᱤ ᱦᱚᱲ ᱫᱚ ᱵᱟᱝ ᱠᱟᱱᱟ ᱠᱚ᱾ ᱟᱫᱚ ᱚᱱᱟᱨᱮ ᱠᱟᱹᱢᱤ ᱞᱟᱹᱜᱤᱫ ᱫᱚ ᱡᱟᱹᱨᱩᱲ ᱜᱮ ᱵᱟᱹᱱᱩᱜᱼᱟ ᱠᱤ ᱢᱤᱭᱩᱡᱤᱠ ᱵᱷᱤᱰᱤᱭᱳ ᱜᱮ ᱵᱮᱱᱟᱣ ᱦᱩᱭᱩᱜᱼᱟ, ᱡᱟᱹᱨᱩᱲ ᱜᱮ ᱵᱟᱹᱱᱩᱜᱼᱟ ᱠᱤ ᱵᱷᱞᱚᱜ ᱜᱮ ᱵᱮᱱᱟᱣ ᱦᱩᱭᱩᱜᱼᱟ᱾ ᱟᱢ ᱴᱷᱮᱱ ᱡᱚ ᱴᱮᱞᱮᱱᱴ ᱢᱮᱱᱟᱜ ᱛᱟᱢᱟ, ᱚᱱᱟ ᱴᱮᱞᱮᱱᱴ ᱟᱢᱮᱢ ᱯᱨᱚᱥᱛᱩᱛ ᱫᱟᱲᱮᱭᱟᱜᱼᱟ, ᱴᱷᱤᱠ ᱜᱮᱭᱟ᱾ ᱥᱳ ᱣᱟᱴ ᱮᱵᱷᱟᱨ, ᱢᱟᱱᱮ ᱣᱟᱴ ᱡᱚ ᱵᱷᱤ ᱟᱢ ᱴᱷᱮᱱ ᱦᱩᱭ ᱫᱟᱲᱮᱭᱟᱜ ᱛᱟᱢᱟ, ᱟᱢᱟᱜ ᱴᱮᱞᱮᱱᱴ, ᱛᱚ ᱤᱭᱩᱴᱩᱵᱽ ᱫᱚ ᱱᱚᱝᱠᱟᱱ ᱯᱞᱮᱴᱯᱷᱚᱨᱢ ᱠᱟᱱᱟ ᱡᱮ ᱟᱢᱟᱜ ᱯᱟᱣᱟᱨ, ᱟᱢᱟᱜ ᱦᱤᱢᱢᱚᱛ ᱟᱨ ᱟᱢᱟᱜ ᱱᱚᱞᱮᱡᱽ ᱚᱸᱰᱮ ᱫᱚᱨᱥᱚᱱ ᱫᱟᱲᱮᱭᱟᱜ ᱛᱟᱢᱟ᱾ ᱟᱫᱚ ᱥᱳ ᱛᱤᱦᱤᱧ ᱢᱤᱫᱴᱮᱡ ᱠᱟᱛᱷᱟ ᱨᱮ ᱡᱩᱫᱤ ᱛᱤᱱᱟᱹᱜ ᱦᱚᱲᱟᱜ ᱤᱭᱩᱴᱩᱵᱽ, ᱥᱳᱥᱟᱞ ᱢᱤᱰᱤᱭᱟ ᱟᱣᱩᱴ ᱚᱯᱷ ᱨᱮ ᱦᱮᱱᱟᱜ ᱠᱚᱣᱟ, ᱟᱭᱢᱟ ᱞᱮᱠᱟᱱ ᱴᱮᱞᱮᱱᱴ ᱵᱚᱭᱮᱡᱽ ᱠᱚ ᱢᱮᱱᱟᱜ ᱠᱚᱣᱟ, ᱜᱟᱨᱞᱥ ᱠᱚ ᱢᱮᱱᱟᱜ ᱠᱚᱣᱟ, ᱟᱭᱢᱟ ᱞᱮᱠᱟᱱ ᱚᱱᱠᱟ ᱨᱤᱪ ᱯᱟᱨᱥᱚᱱ ᱠᱚ ᱢᱮᱱᱟᱜ ᱠᱚᱣᱟ, ᱨᱚᱭᱮᱞ ᱯᱷᱮᱢᱮᱞᱤ ᱠᱚ ᱢᱮᱱᱟᱜ ᱠᱚᱣᱟ, ᱢᱮᱱᱠᱷᱟᱱ ᱩᱱᱠᱩ ᱵᱟᱠᱚ ᱵᱟᱲᱟᱭ ᱫᱟᱲᱮᱭᱟᱠᱚᱣᱟ᱾ ᱛᱤᱱᱟᱹᱜ ᱦᱚᱲ ᱴᱷᱮᱱ ᱛᱤᱱᱟᱹᱜ ᱠᱟᱨᱳᱲ ᱴᱟᱠᱟ ᱢᱮᱱᱟᱜᱼᱟ, ᱢᱮᱱᱠᱷᱟᱱ ᱚᱱᱟ ᱠᱟᱛᱷᱟ ᱵᱟᱠᱚ ᱵᱟᱲᱟᱭᱟᱠᱚ᱾ ᱢᱮᱱᱠᱷᱟᱱ ᱛᱤᱱᱟᱹᱜ ᱦᱚᱲ ᱫᱚ ᱥᱳᱥᱟᱞ ᱢᱤᱰᱤᱭᱟ ᱠᱚ ᱤᱭᱩᱡᱮᱫ ᱠᱟᱱᱟ, ᱩᱱᱠᱩ ᱥᱟᱱᱟᱢ ᱫᱩᱱᱤᱭᱟᱹ ᱨᱮᱱ ᱦᱚᱲ ᱠᱚ ᱴᱷᱤᱠᱟᱹᱱ ᱟᱠᱟᱫ ᱠᱚᱣᱟ ᱡᱮ ᱩᱱᱤ ᱫᱚ ᱚᱠᱚᱭ ᱠᱟᱱᱟ᱾ ᱟᱨ ᱫᱩᱱᱤᱭᱟᱹ ᱨᱮ ᱱᱚᱣᱟ ᱠᱷᱚᱱ ᱢᱟᱨᱟᱝ ᱱᱚᱣᱟ ᱫᱚ ᱵᱟᱝ ᱠᱟᱱᱟ ᱡᱮ ᱟᱢ ᱴᱷᱮᱱ ᱛᱤᱱᱟᱹᱜ ᱴᱟᱠᱟ, ᱛᱤᱱᱟᱹᱜ ᱥᱚᱢᱯᱚᱛᱤ ᱢᱮᱱᱟᱜᱼᱟ᱾ ᱡᱚᱛᱚ ᱠᱷᱚᱱ ᱢᱟᱲᱟᱝ ᱱᱚᱣᱟ ᱠᱟᱱᱟ ᱡᱮ ᱟᱢ ᱛᱤᱱᱟᱹᱜ ᱦᱚᱲ ᱫᱩᱱᱤᱭᱟᱹ ᱨᱮᱱ ᱠᱚ ᱵᱟᱲᱟᱭ ᱠᱟᱜ ᱢᱮᱭᱟ᱾ ᱟᱨ ᱫᱩᱱᱤᱭᱟᱹ ᱨᱮᱱ ᱦᱚᱲ ᱴᱷᱮᱱ ᱵᱟᱲᱟᱭ ᱦᱚᱪᱚ ᱠᱚ, ᱱᱚᱣᱟ ᱫᱚ ᱟᱹᱰᱤ ᱵᱮᱥ ᱠᱟᱛᱷᱟ ᱠᱟᱱᱟ᱾ ᱪᱮᱫᱟᱜ ᱥᱮ ᱛᱤᱦᱤᱧ ᱟᱢ ᱜᱮ ᱜᱚᱴᱟ ᱴᱟᱺᱰᱤ ᱠᱚ ᱵᱟᱰᱟᱭ ᱠᱟᱢ ᱠᱷᱟᱱ ᱟᱢᱟᱜ ᱧᱩᱛᱩᱢ ᱜᱮ ᱠᱟᱯᱷᱤ ᱜᱮᱭᱟ᱾ ᱦᱚᱲ ᱵᱟᱭ ᱧᱮᱞ ᱠᱟᱢ ᱨᱮᱦᱚᱸ ᱟᱢᱟᱜ ᱧᱩᱛᱩᱢ ᱜᱮ ᱠᱟᱯᱷᱤ ᱜᱮᱭᱟ, ᱱᱩᱭ ᱫᱚ ᱚᱠᱚᱭ ᱠᱟᱱᱟ ᱢᱮᱱᱛᱮ᱾ ᱛᱤᱦᱤᱧ ᱥᱟᱱᱛᱟᱞᱤ ᱢᱤᱭᱩᱡᱤᱠ ᱤᱱᱰᱟᱥᱴᱨᱤ ᱨᱮᱱ ᱠᱟᱞᱟᱠᱟᱨ ᱠᱚᱵᱚᱱ ᱧᱮᱞ ᱞᱮᱠᱚ ᱠᱷᱟᱱ ᱚᱸᱰᱮ ᱥᱟᱱᱟᱢ ᱦᱚᱲ ᱫᱚ ᱵᱟᱠᱚ ᱧᱮᱞ ᱟᱠᱟᱫ ᱠᱚ ᱨᱮᱦᱚᱸ ᱯᱷᱮᱥ ᱴᱩ ᱯᱷᱮᱥ, ᱞᱮᱠᱤᱱ ᱩᱱᱠᱩ ᱠᱚ ᱵᱟᱰᱟᱭ ᱠᱚᱣᱟ, ᱦᱮᱸ ᱥᱮ? ᱟᱫᱚ ᱚᱱᱟᱛᱮ ᱟᱹᱞᱤᱧ ᱱᱚᱣᱟ ᱫᱚ ᱟᱹᱰᱤ ᱤᱱᱴᱟᱨᱮᱥᱴᱤᱝ ᱟᱨ ᱟᱹᱰᱤ ᱵᱮᱥ ᱞᱤᱧ ᱵᱩᱡᱷᱟᱹᱣᱮᱫ ᱠᱟᱱᱟ᱾ ᱟᱨ ᱠᱚᱭᱴᱟ ᱥᱟᱞ, ᱢᱤᱫ ᱥᱟᱞ ᱜᱟᱱ ᱦᱩᱭᱱᱟ ᱟᱹᱞᱤᱧ ᱢᱤᱭᱩᱡᱤᱠ ᱵᱷᱤᱰᱤᱭᱳ ᱵᱮᱱᱟᱣ ᱠᱷᱚᱱ ᱟᱹᱞᱤᱧ ᱞᱤᱧ ᱥᱴᱚᱯ ᱟᱠᱟᱱᱟ, ᱛᱷᱚᱲᱟ ᱠᱤᱪᱷᱩ ᱠᱟᱹᱢᱤ ᱠᱟᱨᱚᱱ ᱛᱮ, ᱠᱤᱪᱷᱩ ᱮᱴᱟᱜ ᱠᱟᱹᱢᱤ ᱨᱮ ᱵᱤᱡᱤ ᱠᱟᱨᱚᱱ ᱤᱭᱟᱹᱛᱮ ᱟᱹᱞᱤᱧ ᱚᱸᱰᱮ ᱠᱷᱚᱱ ᱞᱤᱧ ᱥᱴᱚᱯ ᱦᱟᱛᱟᱲ ᱟᱠᱟᱱᱟ᱾ ᱵᱟᱠᱷᱟᱱ ᱱᱤᱛ ᱦᱟᱹᱨᱤᱡ ᱛᱮᱫᱚ ᱟᱹᱞᱤᱧ ᱟᱭᱢᱟ ᱜᱮᱞᱤᱧ ᱵᱮᱱᱟᱣ ᱪᱩᱠᱟᱹᱣ ᱠᱮᱭᱟ, ᱟᱨ ᱞᱟᱜᱟᱛᱟᱨ ᱢᱤᱫ ᱥᱟᱞ 1.5 ᱥᱟᱞ ᱞᱤᱧ ᱵᱮᱱᱟᱣ ᱠᱮᱜᱼᱟ, ᱟᱨ ᱚᱱᱟ ᱫᱩᱱᱤᱭᱟᱹ ᱨᱮᱞᱤᱧ ᱛᱟᱦᱮᱸᱭᱮᱱᱟ᱾ ᱟᱨ ᱚᱱᱠᱟ ᱞᱮᱠᱟᱛᱮ ᱟᱹᱞᱤᱧ ᱚᱱᱟ ᱤᱭᱩᱴᱩᱵᱽ ᱫᱩᱱᱤᱭᱟᱹ ᱨᱮ ᱟᱹᱞᱤᱧ ᱞᱤᱧ ᱵᱤᱞᱚᱝᱥ ᱠᱮᱜᱼᱟ᱾ ᱛᱚ ᱟᱹᱵᱤᱱ ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ, ᱱᱚᱜᱼᱚᱭ ᱡᱮ ᱡᱟᱨᱱᱤ ᱛᱟᱹᱵᱤᱱ᱾ ᱟᱨ ᱟᱹᱞᱤᱧ ᱦᱚᱸᱞᱤᱧ ᱞᱟᱹᱭᱟ, ᱟᱹᱵᱤᱱᱟᱜ ᱡᱟᱦᱟᱸ ᱠᱩᱠᱢᱩ ᱠᱚ, ᱚᱱᱟ ᱫᱚ ᱠᱟᱹᱴᱤᱡ ᱟᱹᱰᱤ ᱡᱟᱹᱨᱩᱲ ᱥᱟᱹᱨᱤᱜ ᱛᱟᱹᱵᱤᱱ ᱢᱟ ᱟᱨᱠᱤ, ᱪᱮᱫ ᱞᱤᱧ ᱢᱚᱱᱮᱭᱟ ᱟᱹᱞᱤᱧᱟᱜ ᱯᱟᱦᱴᱟ ᱥᱮᱫ ᱥᱮ ᱪᱮᱱᱮᱞ ᱯᱟᱦᱴᱟ ᱥᱮᱫ ᱠᱷᱚᱱ᱾ ᱪᱮᱫᱟᱜ ᱥᱮ ᱡᱟᱹᱨᱩᱲ ᱢᱤᱫᱴᱟᱝ ᱱᱚᱣᱟ ᱯᱞᱟᱴᱯᱷᱚᱨᱢ ᱨᱮ ᱡᱚᱠᱷᱚᱱ ᱵᱚᱱ ᱦᱤᱡᱩᱜᱼᱟ, ᱢᱤᱫᱴᱟᱝ ᱴᱟᱨᱜᱮᱴ ᱛᱟᱦᱮᱱ ᱛᱟᱵᱚᱱᱟ, ᱚᱱᱟ ᱴᱟᱨᱜᱮᱴ ᱨᱮ ᱡᱟᱛᱮ ᱵᱚᱱ ᱯᱳᱣᱪᱷᱟᱣ ᱫᱟᱲᱮᱭᱟᱜ ᱢᱟ ᱡᱚᱛᱚ ᱠᱚᱜᱮ ᱟᱨᱠᱤ᱾ ᱪᱮᱫᱟᱜ ᱥᱮ ᱱᱤᱛᱚᱜᱟᱜ ᱡᱩᱜᱽ ᱨᱮᱫᱚ ᱢᱟᱱᱮ ᱪᱮᱫ ᱞᱤᱧ ᱢᱮᱱᱟ, ᱚᱱᱞᱟᱭᱤᱱ ᱡᱟᱢᱟᱱᱟ ᱠᱟᱱᱟ ᱥᱮ, ᱱᱚᱣᱟ ᱢᱟᱱᱮ ᱚᱱᱞᱟᱭᱤᱱ ᱡᱟᱢᱟᱱᱟ ᱨᱮ ᱦᱮᱡ ᱠᱟᱛᱮ ᱡᱮ ᱡᱟᱨᱟᱜ ᱢᱟᱱᱮ ᱴᱮᱞᱮᱱᱴ ᱫᱚ ᱡᱟᱹᱨᱩᱲ ᱵᱚᱱ ᱫᱮᱠᱷᱟᱣ ᱢᱟ᱾ ᱪᱮᱫᱟᱜ ᱥᱮ ᱴᱮᱞᱮᱱᱴ ᱫᱚ ᱡᱚᱛᱚ ᱠᱷᱚᱱ ᱵᱟᱵᱚᱱ ᱫᱮᱠᱷᱟᱣᱟ, ᱪᱮᱫᱟᱜ ᱥᱮ ᱟᱵᱚᱣᱟᱜ ᱚᱱᱛᱚᱨ ᱨᱮᱱᱟᱜ ᱡᱟᱦᱟᱸ ᱦᱮᱰᱮᱡᱚᱜ ᱠᱟᱱᱟ, ᱚᱱᱟ ᱵᱟᱠᱚ ᱵᱩᱡᱽ ᱫᱟᱲᱮᱭᱟᱜᱼᱟ ᱢᱟᱹᱱᱢᱤ ᱠᱚ, ᱡᱮ ᱱᱩᱭ ᱦᱚᱲᱟᱜ ᱵᱷᱤᱛᱤᱨ ᱨᱮ ᱛᱤᱱᱟᱹᱜ ᱴᱮᱞᱮᱱᱴ ᱦᱮᱱᱟᱜᱼᱟ, ᱚᱱᱟ ᱫᱚ ᱥᱟᱱᱟᱢ ᱦᱚᱲ ᱥᱟᱢᱟᱝ ᱨᱮ᱾ ᱪᱮᱫᱟᱜ ᱥᱮ ᱡᱚᱠᱷᱚᱱ ᱢᱤᱫᱴᱟᱝ ᱟᱛᱳ ᱯᱟᱲᱟ ᱨᱮ ᱦᱚᱭᱛᱳ ᱵᱚᱱ ᱧᱮᱞᱟ ᱡᱮ ᱢᱤᱫᱴᱟᱝ ᱴᱮᱞᱮᱱᱴ ᱮ ᱫᱮᱠᱷᱟᱣ ᱫᱟᱭ, ᱱᱚᱝᱠᱟ ᱦᱮᱱᱟᱜ, ᱦᱚᱭᱛᱳ ᱩᱱᱤ ᱥᱳᱥᱟᱞ ᱢᱤᱰᱤᱭᱟ ᱨᱮ ᱵᱟᱭ ᱦᱤᱡᱩᱜ ᱠᱟᱱ ᱛᱟᱵᱚᱱᱟ, ᱪᱮᱫᱟᱜ ᱥᱮ ᱱᱚᱝᱠᱟᱱ ᱦᱚᱲ ᱠᱚᱦᱚᱸ ᱦᱮᱡ ᱫᱚᱨᱠᱟᱨᱚᱜ ᱠᱟᱱᱟ᱾ ᱪᱮᱫᱟᱜ ᱥᱮ ᱚᱸᱰᱮ ᱠᱷᱚᱱ ᱦᱮᱡ ᱠᱟᱛᱮ ᱡᱮ ᱩᱱᱤ ᱢᱤᱫᱴᱟᱝ ᱟᱭᱟᱜ ᱵᱷᱚᱵᱤᱥᱥᱚᱛ ᱥᱮ ᱯᱞᱟᱥ ᱢᱤᱫᱴᱟᱝ ᱫᱤᱥᱚᱢ ᱨᱮᱱᱟᱜ ᱧᱩᱛᱩᱢ ᱦᱚᱸ ᱵᱤᱥᱟᱞᱮ ᱠᱟᱢᱟᱣ ᱫᱟᱲᱮᱭᱟᱜᱼᱟ ᱢᱮᱱᱛᱮ ᱞᱤᱧ ᱢᱚᱱᱮᱭᱟ ᱟᱨᱠᱤ᱾ ᱪᱮᱫᱟᱜ ᱥᱮ ᱛᱤᱦᱤᱧ ᱮᱢ ᱧᱮᱞ ᱞᱮᱠᱷᱟᱱ, ᱱᱚᱣᱟ ᱛᱤᱦᱤᱧ ᱛᱤᱱᱟᱹᱜ ᱱᱚᱝᱠᱟ ᱵᱩᱫᱽᱫᱷᱤᱡᱤᱵᱤ ᱟᱭᱢᱟ ᱰᱷᱮᱨ ᱚᱱᱠᱟᱱ ᱵᱚᱭᱦᱟ ᱠᱚ ᱢᱮᱱᱟᱜ ᱠᱚᱣᱟ ᱡᱮ ᱥᱟᱱᱟᱢ ᱦᱚᱲ ᱛᱤᱦᱤᱧ ᱡᱩᱫᱤ ᱱᱚᱝᱠᱟ ᱜᱮ ᱱᱚᱣᱟ ᱥᱳᱥᱟᱞ ᱢᱤᱰᱤᱭᱟ ᱛᱷᱨᱩ ᱛᱮ ᱟᱵᱚ ᱠᱚᱱᱴᱟᱠᱴ ᱞᱮᱱᱠᱷᱟᱱ ᱟᱨ ᱟᱭᱢᱟ ᱞᱮᱠᱟᱱᱟᱜ ᱠᱟᱛᱷᱟ ᱟᱵᱚ ᱵᱚᱱ ᱰᱤᱥᱠᱟᱥ ᱫᱟᱲᱮᱭᱟᱜᱼᱟ᱾ ᱟᱨ ᱚᱱᱟ ᱠᱚ ᱠᱟᱛᱷᱟ ᱟᱵᱚ ᱥᱟᱱᱟᱢ ᱟᱛᱳ ᱴᱚᱞᱟ ᱨᱮᱱ ᱠᱚᱲᱟ ᱠᱚ ᱥᱮ ᱠᱩᱲᱤ ᱠᱚ ᱥᱮ ᱢᱟᱱᱣᱟ ᱠᱚ ᱵᱚᱱ ᱥᱚᱫᱚᱨ ᱫᱟᱲᱮᱭᱟᱠᱚᱣᱟ, ᱦᱮᱸ ᱥᱮ? ᱟᱨ ᱡᱩᱫᱤ ᱱᱚᱝᱠᱟ, ᱱᱚᱣᱟ ᱟᱹᱰᱤ ᱵᱮᱥ ᱠᱟᱱᱟ ᱡᱮ ᱱᱚᱝᱠᱟ ᱠᱚᱱᱵᱷᱟᱨᱥᱮᱥᱚᱱ ᱨᱮ ᱜᱟᱞᱢᱟᱨᱟᱣ ᱞᱟᱹᱜᱤᱫ ᱛᱮ ᱟᱨ ᱢᱤᱫ ᱵᱟᱨ ᱵᱟᱨᱮᱛᱮ, ᱟᱨ ᱢᱤᱫ ᱵᱟᱨ ᱠᱟᱛᱷᱟ ᱠᱚ ᱱᱚᱝᱠᱟ ᱞᱟᱹᱭ ᱟᱨ ᱜᱟᱞᱢᱟᱨᱟᱣ ᱚᱱᱟ ᱵᱟᱨᱮᱛᱮ ᱪᱮᱫ ᱠᱟᱱᱟ ᱵᱟᱝ ᱠᱟᱱᱟ᱾ ᱛᱚ ᱚᱱᱠᱟ ᱞᱮᱠᱟᱛᱮ ᱟᱭᱢᱟ ᱰᱷᱮᱨ ᱚᱱᱠᱟᱱ ᱠᱚ ᱢᱟᱱᱮ ᱠᱚᱢᱡᱳᱨ ᱛᱷᱤᱝᱠᱤᱝ ᱯᱟᱨᱥᱚᱱ ᱢᱮᱱᱟᱜ ᱠᱚᱣᱟ ᱟᱭᱢᱟ ᱰᱷᱮᱨ, ᱦᱮᱸ, ᱟᱭᱢᱟ ᱰᱷᱮᱨ ᱚᱱᱠᱟ ᱠᱚᱢᱡᱳᱨ ᱛᱷᱤᱝᱠᱤᱝ, ᱱᱮᱜᱮᱴᱤᱵᱷ ᱛᱷᱤᱝᱠᱤᱝ ᱯᱟᱨᱥᱚᱱ ᱢᱮᱱᱟᱜ ᱠᱚᱣᱟ, ᱡᱮ ᱩᱱᱠᱩ ᱠᱚ ᱱᱚᱣᱟ ᱠᱚ ᱱᱚᱞᱮᱡᱽ, ᱱᱚᱣᱟ ᱠᱚ ᱡᱟᱱᱠᱟᱨᱤ ᱠᱚ ᱵᱟᱲᱟᱭ ᱫᱟᱲᱮ ᱠᱮᱭᱟ᱾ ᱡᱮ ᱛᱤᱦᱤᱧ ᱛᱤᱱᱟᱹᱜ ᱵᱩᱫᱽᱫᱷᱤᱡᱤᱵᱤ ᱵᱚᱭᱮᱡᱽ ᱮᱱᱰ ᱜᱟᱨᱞᱥ ᱠᱚ ᱢᱮᱱᱟᱜ ᱠᱚᱣᱟ, ᱡᱩᱫᱤ ᱩᱱᱠᱩ ᱠᱚ ᱥᱟᱱᱟᱢ ᱡᱩᱫᱤ ᱱᱚᱝᱠᱟᱱ ᱢᱮᱱ ᱢᱮᱱ ᱴᱚᱯᱤᱠ ᱠᱟᱱ ᱛᱮᱠᱚ ᱜᱟᱞᱢᱟᱨᱟᱣ ᱞᱮᱠᱷᱟᱱ ᱟᱨ ᱚᱱᱠᱟᱱᱟᱜ ᱟᱭᱢᱟ ᱰᱷᱮᱨ ᱡᱤᱱᱤᱥ ᱨᱮᱭᱟᱜ ᱡᱟᱱᱠᱟᱨᱤ ᱵᱚᱱ ᱧᱟᱢ ᱫᱟᱲᱮ ᱠᱮᱭᱟ᱾ ᱤᱧ ᱦᱚᱸ ᱟᱢ ᱴᱷᱮᱱ ᱠᱷᱚᱱ ᱠᱤᱪᱷᱩ ᱡᱟᱱᱠᱟᱨᱤᱧ ᱧᱟᱢ ᱠᱮᱭᱟ, ᱤᱧ ᱴᱷᱮᱱ ᱠᱷᱚᱱ ᱦᱚᱸ ᱟᱢ ᱦᱚᱸ ᱡᱟᱱᱠᱟᱨᱤᱢ ᱧᱟᱢ ᱫᱟᱲᱮ ᱠᱮᱭᱟ᱾ ᱟᱨ ᱛᱤᱱᱟᱹᱜ ᱫᱚ ᱢᱮᱱᱟᱜ ᱠᱚᱣᱟ ᱧᱮᱧᱮᱞᱤᱭᱟᱹ ᱠᱚ, ᱩᱱᱠᱩ ᱦᱚᱸ ᱟᱭᱢᱟ ᱰᱷᱮᱨ ᱠᱟᱛᱷᱟ ᱪᱮᱪᱮᱫ ᱠᱚ ᱧᱟᱢ ᱫᱟᱲᱮ ᱠᱮᱭᱟ, ᱦᱳᱭ ᱥᱮ? ᱛᱚ ᱟᱹᱵᱤᱱ ᱛᱟᱦᱚᱞᱮ ᱟᱹᱞᱤᱧᱟᱜ ᱪᱮᱱᱮᱞ ᱯᱟᱦᱴᱟ ᱥᱮᱫ ᱠᱷᱚᱱ ᱠᱩᱠᱞᱤ ᱢᱤᱫᱴᱟᱝ ᱛᱟᱦᱮᱱ ᱠᱟᱱᱟ, ᱢᱮᱱ ᱱᱮᱛᱟᱨᱟᱜ ᱢᱟᱱᱮ ᱡᱩᱣᱟᱹᱱ ᱠᱚ ᱞᱟᱹᱜᱤᱫ ᱪᱮᱫ ᱞᱮᱠᱟᱛᱮ ᱱᱚᱣᱟ ᱤᱱᱰᱟᱥᱴᱨᱤ ᱛᱮᱠᱚ ᱦᱮᱡ ᱫᱟᱲᱮᱭᱟᱜᱼᱟ? ᱥᱮ ᱟᱹᱞᱤᱧ ᱵᱟᱹᱞᱤᱧ ᱞᱟᱹᱭᱫᱟ ᱡᱮ ᱥᱮ ᱯᱷᱤᱞᱢ ᱡᱚᱜᱚᱛ ᱨᱮᱜᱮ ᱟᱨᱠᱤ, ᱮᱴᱟᱜ ᱡᱚᱜᱚᱛ ᱨᱮᱦᱚᱸ ᱡᱟᱛᱮ ᱠᱚ ᱦᱤᱡᱩᱜ ᱛᱟᱵᱚᱱ ᱢᱟ, ᱥᱮ ᱡᱚᱛᱚ ᱠᱚᱜᱮ ᱟᱨᱠᱤ, ᱟᱵᱚᱨᱮᱱ ᱛᱤᱱᱟᱹᱜ ᱡᱩᱣᱟᱹᱱ ᱠᱚᱲᱟ ᱠᱩᱲᱤ ᱠᱚ ᱦᱮᱱᱟᱜ ᱠᱚ ᱛᱟᱵᱚᱱᱟ ᱟᱨᱠᱤ, ᱪᱮᱫᱟᱜ ᱥᱳᱥᱟᱞ ᱢᱤᱰᱤᱭᱟ ᱨᱮ ᱱᱤᱛᱚᱜ ᱮᱠᱟᱣᱩᱱᱴ, ᱟᱹᱞᱤᱧ ᱫᱚᱞᱤᱧ ᱢᱚᱱᱮᱭᱟ ᱵᱮᱝᱠ ᱡᱮᱢᱚᱱ ᱵᱚᱱ ᱠᱷᱩᱞᱟᱹᱣ ᱠᱟᱫᱟ, ᱮᱠᱟᱣᱩᱱᱴ ᱡᱟᱹᱨᱩᱲ ᱚᱱᱠᱟ ᱠᱷᱩᱞᱟᱹᱣ ᱫᱚᱨᱠᱟᱨᱚᱜ ᱠᱟᱱ ᱛᱟᱵᱚᱱᱟ ᱟᱨᱠᱤ ᱱᱤᱛᱚᱜ ᱥᱳᱥᱟᱞ ᱢᱤᱰᱤᱭᱟ ᱨᱮ᱾ ᱟᱹᱞᱤᱧᱟᱜ ᱢᱟᱱᱮ ᱤᱭᱟᱹ ᱵᱮᱠᱛᱤᱜᱚᱛᱚ ᱯᱟᱨᱥᱚᱱᱟᱞ ᱚᱯᱤᱱᱤᱭᱚᱱ ᱫᱚᱭ ᱞᱟᱹᱭᱟ᱾ ᱪᱮᱫᱟᱜ ᱥᱮ ᱟᱵᱚ ᱡᱩᱜᱽ ᱥᱟᱶ ᱦᱩᱭᱩᱜ ᱛᱟᱵᱚᱱᱟ᱾ ᱯᱟᱹᱦᱤᱞ ᱡᱮᱢᱚᱱ ᱡᱩᱜᱽ ᱛᱟᱦᱮᱸ ᱠᱟᱱᱟ ᱚᱯᱷᱞᱟᱭᱤᱱ, ᱱᱤᱛᱚᱜ ᱢᱟ ᱚᱱᱞᱟᱭᱤᱱ ᱠᱟᱱᱟ ᱡᱚᱛᱚ ᱡᱟᱦᱟᱱᱟᱜ ᱨᱮᱜᱮ ᱧᱮᱞᱚᱜ ᱠᱟᱱᱟ᱾ ᱛᱚ ᱚᱱᱟ ᱦᱤᱥᱟᱹᱵ ᱛᱮ ᱟᱵᱚ ᱦᱚᱸ ᱵᱮᱝᱠ ᱮᱠᱟᱣᱩᱱᱴ ᱡᱮᱢᱚᱱ ᱵᱚᱱ ᱠᱷᱩᱞᱟᱹᱣ ᱮᱫᱟ, ᱚᱱᱠᱟ ᱜᱮ ᱡᱮᱢᱚᱱ ᱱᱚᱣᱟ ᱨᱮ ᱮᱠᱟᱣᱩᱱᱴ ᱵᱚᱱ ᱠᱷᱩᱞᱟᱹᱣ ᱢᱟ᱾ ᱟᱹᱞᱤᱧᱟᱜ ᱯᱟᱨᱥᱚᱱᱟᱞ ᱚᱯᱤᱱᱤᱭᱚᱱ ᱫᱚ ᱞᱟᱹᱭ, ᱪᱮᱫᱟᱜ ᱥᱮ ᱩᱱᱟᱹᱜ ᱜᱮ ᱜᱩᱨᱩᱛᱛᱚ ᱟᱹᱞᱤᱧ ᱫᱚᱞᱤᱧ ᱢᱚᱱᱮᱭᱟ ᱱᱤᱛᱚᱜ ᱚᱠᱛᱚ ᱨᱮ᱾ ᱪᱮᱫᱟᱜ ᱥᱮ ᱦᱚᱭᱛᱳ ᱱᱚᱝᱠᱟ ᱦᱚᱸ ᱧᱮᱞ ᱟᱠᱟᱱᱟ, ᱟᱞᱮ ᱜᱟᱛᱮ ᱠᱚᱜᱮ ᱱᱤᱛᱚᱜ ᱦᱚᱭᱛᱳ ᱵᱤᱥᱥᱚ ᱵᱷᱟᱨᱚᱛᱤ ᱠᱷᱚᱱ ᱦᱚᱸ ᱱᱤᱛᱚᱜ ᱢᱟᱥᱴᱟᱨ ᱰᱤᱜᱽᱨᱤ ᱠᱚᱢᱯᱞᱤᱴ ᱠᱟᱛᱮᱫ ᱢᱟᱱᱮ ᱚᱲᱟᱜ ᱨᱮ ᱦᱮᱱᱟᱜ ᱠᱚᱣᱟ ᱟᱨᱠᱤ᱾ ᱢᱟᱱᱮ ᱵᱩᱡᱽ ᱫᱟᱲᱮᱭᱟᱜ ᱠᱟᱱ ᱜᱮᱭᱟᱵᱤᱱ ᱱᱤᱥᱪᱚᱭ ᱵᱤᱥᱥᱚ ᱵᱷᱟᱨᱚᱛᱤ ᱢᱟᱱᱮ ᱥᱟᱱᱛᱤᱱᱤᱠᱮᱛᱚᱱ ᱨᱮᱱᱟᱜ ᱠᱟᱛᱷᱟ ᱞᱤᱧ ᱞᱟᱹᱭᱫᱟ, ᱵᱤᱨᱵᱷᱩᱢ ᱨᱮ ᱡᱟᱦᱟᱸ᱾ ᱟᱹᱵᱤᱱ ᱵᱤᱱ ᱵᱟᱲᱟᱭᱟ ᱱᱤᱥᱪᱚᱭ ᱨᱚᱵᱤᱱᱫᱨᱚᱱᱟᱛᱷ ᱴᱷᱟᱠᱩᱨ, ᱟᱹᱞᱤᱧ ᱨᱮᱱ ᱠᱷᱩᱫ ᱢᱟᱱᱮ ᱮᱠᱵᱟᱨᱮ ᱟᱞᱮ 5 ᱠᱷᱚᱱ 10 ᱯᱚᱨᱡᱚᱱᱛᱚ ᱢᱤᱫ ᱛᱮᱞᱮ ᱯᱟᱲᱦᱟᱣ ᱠᱟᱱᱟ, ᱩᱱᱠᱩ ᱜᱤᱫᱽᱨᱟᱹ ᱦᱚᱸᱞᱤᱧ ᱧᱮᱞᱮᱫ ᱠᱚᱣᱟ ᱢᱟᱥᱴᱟᱨ ᱰᱤᱜᱽᱨᱤ ᱠᱚᱢᱯᱞᱤᱴ ᱠᱟᱛᱮ ᱱᱤᱛᱚᱜ ᱟᱹᱰᱤ ᱜᱟᱱ ᱜᱤᱫᱽᱨᱟᱹ ᱜᱮ ᱱᱚᱝᱠᱟ ᱱᱮᱴ ᱥᱮᱴ ᱥᱮ ᱯᱨᱚᱯᱷᱮᱥᱟᱨ ᱡᱟᱦᱟᱸ ᱡᱳᱜᱽᱜᱚᱛᱟ ᱦᱮᱱᱟᱜᱼᱟ ᱚᱱᱟ ᱯᱟᱥ ᱠᱟᱛᱮ ᱱᱤᱛᱚᱜ ᱚᱲᱟᱜ ᱨᱮ ᱫᱩᱲᱩᱵ ᱦᱮᱱᱟᱜ ᱠᱚᱣᱟ ᱟᱨᱠᱤ᱾ ᱟᱹᱞᱤᱧ ᱠᱷᱩᱫ ᱱᱚᱣᱟ ᱫᱚᱞᱤᱧ ᱧᱮᱞ ᱮᱫᱟ ᱟᱨᱠᱤ, ᱮᱠᱵᱟᱨᱮ ᱯᱨᱩᱯᱷ᱾ ᱪᱮᱫᱟᱜ ᱥᱮ ᱩᱱᱠᱩ ᱢᱟ ᱟᱞᱮ ᱠᱟᱹᱴᱤᱡ ᱠᱷᱚᱱ ᱞᱮ ᱦᱟᱨᱟ ᱟᱠᱟᱱᱟ, ᱱᱤᱛᱚᱜ ᱩᱱᱠᱩᱣᱟᱜ ᱠᱟᱛᱷᱟ ᱞᱟᱹᱭ ᱛᱮᱞᱤᱧ ᱵᱟᱫᱽᱫᱷᱚᱜ ᱠᱟᱱᱟ ᱟᱨᱠᱤ, ᱡᱮ ᱛᱤᱱᱟᱹᱜ ᱢᱟᱱᱮ ᱱᱤᱛᱚᱜ ᱦᱚᱸ ᱪᱮᱫ ᱚᱵᱚᱥᱛᱷᱟ ᱛᱮ ᱢᱟᱱᱮ ᱞᱟᱭᱤᱯᱷ ᱠᱷᱟᱸᱰᱟᱜ ᱠᱟᱱᱟ ᱟᱨᱠᱤ᱾ ᱪᱮᱫᱟᱜ ᱥᱮ ᱟᱹᱞᱤᱧ ᱦᱚᱸᱞᱤᱧ ᱵᱩᱡᱷᱟᱹᱣ ᱵᱟᱲᱟᱭᱮᱫ ᱠᱚᱣᱟ ᱡᱮ ᱱᱚᱝᱠᱟ ᱡᱟᱦᱟᱸᱭ ᱠᱚ ᱜᱤᱫᱽᱨᱟᱹ, ᱟᱹᱞᱤᱧᱟᱜ ᱚᱯᱤᱱᱤᱭᱚᱱ ᱫᱚ ᱡᱮ ᱡᱟᱨᱟᱜ ᱵᱮᱠᱛᱤᱜᱚᱛᱚ ᱚᱯᱤᱱᱤᱭᱚᱱ ᱛᱟᱦᱮᱱᱟ, ᱪᱮᱫᱟᱜ ᱥᱮ ᱱᱩᱱᱟᱹᱜ ᱥᱤᱠᱠᱷᱤᱛᱚ ᱠᱟᱛᱮ ᱦᱚᱸ ᱡᱩᱫᱤ ᱱᱚᱝᱠᱟ ᱡᱩᱫᱤ ᱡᱟᱦᱟᱱᱟᱜ ᱢᱟᱱᱮ ᱚᱯᱷᱞᱟᱭᱤᱱ ᱨᱮ ᱡᱩᱫᱤ ᱵᱟᱵᱚᱱ ᱧᱟᱢ ᱮᱫᱟ, ᱪᱮᱫᱟᱜ ᱥᱮ ᱚᱱᱞᱟᱭᱤᱱ ᱥᱮᱫ ᱛᱮᱵᱚᱱ ᱦᱤᱡᱩᱜ ᱢᱟ, ᱱᱚᱰᱮ ᱯᱟᱨᱯᱷᱚᱨᱢ ᱵᱚᱱ ᱫᱮᱠᱷᱟᱣ ᱢᱟ, ᱱᱚᱰᱮ ᱴᱮᱞᱮᱱᱴ ᱡᱮᱠᱳᱱᱳ ᱮᱰᱩᱠᱮᱥᱚᱱ ᱦᱳᱠ, ᱡᱟᱦᱟᱱᱟᱜ ᱯᱷᱤᱞᱰ ᱨᱮᱜᱮ ᱱᱤᱛᱚᱜ ᱫᱚ ᱵᱟᱠᱚ ᱞᱟᱹᱭᱫᱟ ᱡᱮ ᱱᱩᱭ ᱯᱷᱤᱞᱢ ᱨᱮᱜᱮ ᱡᱮ ᱠᱚᱨᱟᱣ ᱜᱮ ᱦᱩᱭᱩᱜ ᱛᱟᱢᱟ, ᱟᱢ ᱡᱟᱦᱟᱸᱴᱟᱜ ᱮᱢ ᱠᱩᱥᱤᱭᱟᱜᱼᱟ ᱥᱮ ᱡᱟᱦᱟᱸᱴᱟᱜ ᱵᱚᱱ ᱠᱩᱥᱤᱭᱟᱜᱼᱟ, ᱚᱱᱟ ᱡᱚᱜᱚᱛ ᱨᱮ ᱡᱟᱹᱨᱩᱲ ᱵᱚᱱ ᱦᱤᱡᱩᱜ ᱢᱟ᱾ ᱛᱚ ᱟᱹᱵᱤᱱ ᱥᱮᱫ ᱠᱷᱚᱱ ᱱᱚᱣᱟ ᱫᱤᱠ ᱫᱤᱭᱮ ᱛᱤᱱᱟᱹᱜ ᱴᱟ ᱪᱮᱫ ᱞᱮᱠᱟ ᱵᱤᱱ ᱢᱚᱱᱮᱭᱟ ᱡᱮ ᱡᱩᱣᱟᱹᱱ ᱠᱚ ᱪᱮᱫ ᱞᱮᱠᱟᱛᱮ ᱠᱚᱢ ᱥᱚᱢᱚᱭ ᱨᱮᱠᱚ ᱦᱮᱡ ᱫᱟᱲᱮᱭᱟᱜᱼᱟ ᱱᱚᱰᱮ, ᱢᱟᱱᱮ ᱡᱮ ᱠᱳᱱᱳ ᱯᱷᱤᱞᱰ ᱨᱮ ᱪᱮᱫ ᱞᱮᱠᱟᱛᱮ ᱴᱮᱞᱮᱱᱴ ᱠᱚ ᱫᱮᱠᱷᱟᱣ ᱫᱟᱲᱮᱭᱟᱜᱼᱟ, ᱥᱮ ᱱᱤᱛᱚᱜ ᱛᱤᱱᱟᱹᱜ ᱡᱚᱨᱩᱨᱤ ᱠᱟᱱ ᱛᱟᱠᱚᱣᱟ ᱱᱚᱣᱟ ᱴᱮᱞᱮᱱᱴ ᱱᱚᱣᱟ ᱚᱱᱞᱟᱭᱤᱱ ᱯᱞᱟᱴᱯᱷᱚᱨᱢ ᱨᱮ ᱫᱮᱠᱷᱟᱣ, ᱥᱮ ᱟᱠᱚᱣᱟᱜ ᱢᱤᱫᱴᱟᱝ ᱡᱟᱭᱜᱟ ᱛᱮᱭᱟᱨ? ᱟᱹᱵᱤᱱ ᱥᱮᱫ ᱠᱷᱚᱱ ᱛᱤᱱᱟᱹᱜ ᱴᱟ ᱵᱤᱱ ᱢᱚᱱᱮᱭᱟ? ᱟᱹᱰᱤ ᱟᱹᱰᱤ ᱥᱟᱨᱦᱟᱣ ᱡᱮ ᱱᱚᱣᱟ ᱠᱟᱛᱷᱟ ᱠᱩᱞᱤ ᱞᱟᱹᱜᱤᱫ, ᱪᱮᱫᱟᱜ ᱥᱮ ᱱᱚᱣᱟ ᱠᱟᱛᱷᱟ ᱥᱟᱱᱟᱢ ᱦᱚᱲ ᱵᱟᱰᱟᱭ ᱡᱚᱝ ᱨᱮᱭᱟᱜ ᱡᱟᱹᱨᱩᱲᱤ ᱠᱟᱱ ᱛᱟᱵᱚᱱᱟ᱾ ᱦᱮᱸ, ᱪᱮᱫᱟᱜ ᱥᱮ ᱛᱤᱦᱤᱧ ᱮᱢ ᱧᱮᱞ ᱞᱮᱠᱷᱟᱱ ᱛᱤᱨᱮ ᱟᱵᱚ ᱥᱟᱱᱛᱟᱞ ᱫᱚ ᱟᱭᱢᱟ ᱡᱟᱭᱜᱟ ᱨᱮ ᱢᱮᱱᱟᱜ ᱵᱚᱱᱟ᱾ ᱦᱮᱸ, ᱛᱤᱱᱟᱹᱜ ᱦᱚᱲ ᱫᱚ ᱵᱟᱠᱚ ᱵᱟᱲᱟᱭᱟ ᱡᱮ ᱱᱮᱯᱟᱞ ᱨᱮᱦᱚᱸ ᱥᱟᱱᱛᱟᱞ ᱢᱮᱱᱟᱜ ᱠᱚᱣᱟ᱾ ᱦᱮᱸ, ᱠᱤᱪᱷᱩ ᱦᱚᱲ ᱵᱟᱝᱞᱟᱫᱮᱥ ᱨᱮᱦᱚᱸ ᱢᱮᱱᱟᱜ ᱠᱚᱣᱟ᱾ ᱟᱨ ᱤᱱᱰᱤᱭᱟ ᱨᱮ ᱟᱭᱢᱟ ᱥᱴᱮᱴ ᱨᱮ ᱥᱟᱱᱛᱟᱞ ᱢᱮᱱᱟᱜ ᱠᱚᱣᱟ᱾ ᱢᱮᱱᱠᱷᱟᱱ ᱟᱭᱢᱟ ᱡᱚᱱᱥᱚᱝᱠᱷᱭᱟ, ᱥᱟᱱᱛᱟᱲᱟᱜ ᱡᱚᱱᱥᱚᱝᱠᱷᱭᱟ ᱡᱚᱛᱚ ᱠᱩᱞᱮᱢ ᱢᱤᱞᱟᱹᱣ ᱞᱮᱠᱷᱟᱱ ᱟᱭᱢᱟ ᱰᱷᱮᱨ ᱢᱮᱱᱟᱜᱼᱟ᱾ ᱟᱨ ᱟᱵᱚ ᱥᱟᱱᱛᱟᱞᱤ ᱢᱟᱱᱮᱢ ᱧᱮᱞ ᱞᱮᱠᱚ ᱠᱷᱟᱱ ᱥᱟᱱᱛᱟᱞ ᱵᱚᱭᱮᱥ, ᱜᱟᱨᱞᱥ ᱠᱚ ᱟᱹᱰᱤ ᱴᱮᱞᱮᱱᱴ ᱢᱮᱱᱟᱜ ᱠᱚᱣᱟ, ᱢᱮᱱᱠᱷᱟᱱ ᱩᱱᱠᱩᱣᱟᱜ ᱴᱮᱞᱮᱱᱴ ᱟᱵᱚ ᱵᱟᱵᱚᱱ ᱵᱟᱲᱟᱭ ᱫᱟᱲᱮ ᱟᱠᱟᱫ ᱛᱟᱠᱚᱣᱟ, ᱟᱨ ᱥᱮ ᱩᱱᱠᱩ ᱟᱠᱚᱣᱟᱜ ᱴᱮᱞᱮᱱᱴ ᱵᱟᱠᱚ ᱥᱚᱫᱚᱨ ᱫᱟᱲᱮ ᱟᱠᱟᱫ ᱛᱟᱠᱚᱣᱟ᱾ ᱛᱚ ᱤᱭᱩᱴᱩᱵᱽ ᱱᱚᱝᱠᱟᱱ ᱫᱩᱱᱤᱭᱟᱹ ᱠᱟᱱᱟ ᱤᱭᱩᱴᱩᱵᱽ ᱫᱚ, ᱡᱮ ᱟᱢᱟᱜ ᱴᱮᱞᱮᱱᱴ ᱟᱢᱮᱢ ᱯᱨᱚᱫᱚᱨᱥᱚᱱ ᱫᱟᱲᱮᱭᱟᱜᱼᱟ᱾ ᱦᱮᱸ, ᱟᱢᱟᱜ ᱴᱮᱞᱮᱱᱴ ᱮᱢ ᱰᱤᱥᱯᱞᱮ ᱫᱟᱲᱮᱭᱟᱜᱼᱟ, ᱫᱚᱨᱥᱚᱱ ᱫᱟᱲᱮᱭᱟᱜ ᱟᱢ ᱡᱮ ᱟᱢᱟᱜ ᱴᱮᱞᱮᱱᱴ ᱪᱮᱫ ᱠᱟᱱ ᱛᱟᱢᱟ᱾ ᱟᱨ ᱤᱭᱩᱴᱩᱵᱽ ᱫᱩᱱᱤᱭᱟᱹ ᱫᱚ ᱱᱚᱝᱠᱟ ᱫᱚ ᱵᱟᱝ ᱠᱟᱱᱟ ᱡᱮ ᱟᱢ ᱫᱚ ᱢᱤᱫᱴᱮᱡ ᱢᱤᱭᱩᱡᱤᱠ ᱠᱟᱞᱟᱠᱟᱨ ᱢᱚᱛᱚᱡ ᱛᱮᱜᱮ ᱟᱢ ᱫᱚ ᱤᱭᱩᱴᱩᱵᱽ ᱨᱮᱢ ᱫᱚᱨᱥᱚᱱ ᱫᱟᱲᱮᱭᱟᱜᱼᱟ᱾ ᱯᱷᱤᱞᱢ ᱫᱩᱱᱤᱭᱟᱹ ᱟᱢ ᱢᱤᱫᱴᱮᱱ ᱵᱟᱲᱟᱭ ᱫᱟᱲᱮᱭᱟᱜᱼᱟ, ᱢᱮᱱ ᱚᱱᱠᱟ ᱫᱚ ᱵᱟᱝ ᱠᱟᱱᱟ᱾ ᱤᱭᱩᱴᱩᱵᱽ ᱫᱚ ᱱᱚᱝᱠᱟᱱ ᱫᱩᱱᱤᱭᱟᱹ ᱠᱟᱱᱟ, ᱟᱢ ᱴᱷᱮᱱ ᱪᱮᱫ ᱯᱟᱣᱟᱨ ᱢᱮᱱᱟᱜ ᱛᱟᱢᱟ, ᱟᱢ ᱴᱷᱮᱱ ᱛᱤᱱᱟᱹᱜ ᱴᱮᱞᱮᱱᱴ ᱢᱮᱱᱟᱜ ᱛᱟᱢᱟ, ᱴᱮᱞᱮᱱᱴ ᱨᱮᱭᱟᱜ ᱯᱟᱣᱟᱨ ᱟᱢ ᱤᱭᱩᱴᱩᱵᱽ ᱮ ᱫᱚᱨᱥᱚᱱ ᱫᱟᱲᱮᱣᱟᱭᱟ᱾ ᱥᱳ ᱛᱤᱦᱤᱧ ᱚᱱᱟ ᱤᱭᱟᱹᱛᱮ ᱱᱩᱠᱩ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱛᱤᱱᱟᱹᱜ ᱫᱚ ᱚᱱᱠᱟ ᱤᱱᱴᱟᱨᱮᱥᱴᱤᱝ ᱢᱟᱱᱮ ᱵᱚᱭᱮᱡᱽ ᱞᱮᱰᱤᱥ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱡᱮ ᱱᱚᱣᱟ ᱜᱮ ᱤᱧ ᱠᱟᱛᱷᱟᱧ ᱢᱮᱛᱟ ᱠᱚ ᱠᱟᱱᱟ ᱡᱮ ᱟᱯᱮᱭᱟᱜ ᱴᱮᱞᱮᱱᱴ ᱨᱮᱭᱟᱜ ᱯᱟᱣᱟᱨ, ᱦᱤᱢᱢᱚᱛ, ᱦᱤᱢᱢᱚᱛ ᱟᱯᱮ ᱫᱚᱦᱚᱭ ᱯᱮ ᱟᱨ ᱯᱷᱮᱥ ᱯᱮ, ᱟᱨ ᱚᱱᱟ ᱫᱚ ᱥᱟᱠᱥᱮᱥ ᱦᱩᱭᱩᱜᱼᱟ᱾ ᱢᱮᱱ ᱠᱟᱫᱟ ᱠᱚ, ᱢᱤᱫᱴᱮᱡ ᱤᱝᱞᱤᱥ ᱣᱟᱨᱰ ᱢᱮᱱᱟᱜᱼᱟ ᱡᱮ ᱱᱚᱝᱠᱟ ᱢᱮᱱᱟᱜᱼᱟ, ᱮᱠᱥᱮᱱ ᱯᱷᱚᱨ ᱥᱟᱠᱥᱮᱥ᱾ ᱦᱮᱸ, ᱡᱩᱫᱤ ᱟᱢ ᱮᱠᱥᱮᱱ ᱵᱟᱢ ᱦᱟᱛᱟᱣᱟ ᱛᱚᱵᱮ ᱟᱢ ᱵᱟᱢ ᱥᱟᱠᱥᱮᱥᱚᱜᱼᱟ, ᱱᱮᱵᱷᱟᱨ᱾ ᱡᱟᱦᱟᱱᱟᱜ ᱪᱤᱠᱟᱹᱭ ᱞᱟᱹᱜᱤᱫ ᱟᱢ ᱵᱷᱤᱸᱫᱟᱹᱲᱚᱜ ᱠᱷᱟᱡ, ᱛᱟᱲᱟᱢ ᱠᱷᱟᱡ ᱜᱮᱢ ᱵᱷᱤᱸᱫᱟᱹᱲᱚᱜᱼᱟ, ᱟᱨ ᱵᱷᱤᱸᱫᱟᱹᱲᱚᱜ ᱠᱷᱟᱡ ᱜᱮᱢ ᱵᱮᱨᱮᱫᱚᱜᱼᱟ, ᱨᱟᱭᱤᱴ? ᱡᱩᱫᱤ ᱟᱢ ᱵᱟᱢ ᱛᱟᱲᱟᱢᱟ, ᱪᱤᱠᱟᱢ ᱵᱷᱤᱸᱫᱟᱹᱲᱚᱜᱼᱟ? ᱪᱤᱠᱟᱛᱮᱢ ᱛᱚᱦᱚᱫᱚᱜᱼᱟ? ᱵᱷᱤᱸᱫᱟᱹᱲᱚᱜ ᱨᱮᱜᱮ ᱛᱚᱵᱮ ᱱᱟᱢ ᱵᱮᱨᱮᱫᱚᱜᱼᱟ᱾ ᱟᱫᱚ ᱚᱱᱠᱟ ᱠᱟᱱ ᱜᱮᱭᱟ, ᱟᱢ ᱡᱟᱦᱟᱱᱟᱜ ᱫᱩᱱᱤᱭᱟᱹ ᱨᱮ ᱜᱮ ᱟᱢ ᱪᱟᱞᱟᱜ ᱠᱷᱟᱡ ᱜᱮ ᱛᱚᱵᱮ ᱫᱩᱠ ᱮᱢ ᱦᱟᱛᱟᱣᱟ, ᱟᱨ ᱫᱩᱠ ᱯᱚᱨᱤᱥᱛᱷᱤᱛᱤ ᱟᱢ ᱯᱷᱮᱥ ᱦᱩᱭᱩᱜᱼᱟ, difficult thing you have to face. ᱦᱮᱸ, ᱟᱫᱚ ᱟᱢ ᱡᱩᱫᱤ ᱵᱟᱢ ᱯᱷᱮᱥᱟ, ᱛᱚᱵᱮ ᱟᱢ ᱡᱟᱦᱟᱱᱟᱜ ᱰᱤᱯᱷᱤᱠᱟᱞᱴ ᱛᱷᱤᱝ ᱨᱮ ᱡᱩᱫᱤ ᱟᱢᱮᱢ ᱯᱷᱮᱥᱟ, ᱛᱚᱵᱮ ᱟᱹᱱᱤᱡ ᱟᱢ ᱢᱤᱫᱴᱮᱡ ᱥᱟᱠᱥᱮᱥᱯᱷᱩᱞ ᱦᱚᱲᱮᱢ ᱦᱩᱭᱩᱜᱼᱟ᱾ ᱟᱫᱚ ᱚᱱᱟᱛᱮ ᱟᱢᱟᱜ ᱴᱮᱞᱮᱱᱴ, ᱡᱚ ᱵᱷᱤ, ᱣᱟᱴᱮᱵᱷᱟᱨ do you ᱦᱮᱵᱷ, ᱢᱟᱱᱮ ᱡᱟᱦᱟᱸ ᱞᱮᱠᱟᱱᱟᱜ ᱜᱮ ᱢᱮᱱᱟᱜ ᱛᱟᱢ, ᱚᱱᱟ ᱟᱢ ᱯᱷᱮᱥ ᱫᱟᱲᱮᱭᱟᱜᱼᱟ᱾ ᱟᱨ ᱚᱱᱟ ᱫᱚ ᱢᱤᱫᱴᱮᱡ ᱱᱚᱝᱠᱟ ᱫᱚ ᱵᱟᱝ ᱠᱟᱱᱟ ᱟᱹᱣᱲᱤ ᱜᱮᱢ ᱯᱷᱮᱥᱟ, ᱦᱤᱢᱢᱚᱛ ᱠᱟᱛᱮ᱾ ᱞᱚᱵᱟ, ᱩᱫᱟᱦᱚᱨᱚᱱ ᱛᱚᱨ ᱯᱚᱨ ᱞᱚᱵᱟ ᱦᱟᱸᱥᱫᱟ, ᱩᱲᱤᱥᱥᱟ ᱨᱮ᱾ ᱩᱱᱤ ᱫᱚᱢ ᱧᱮᱞ ᱞᱮᱠᱷᱟᱡ, ᱩᱱᱤ ᱫᱚ ᱟᱭᱟᱜ ᱴᱮᱞᱮᱱᱴ ᱛᱮᱫᱚ ᱵᱟᱝ, ᱥᱟᱶ ᱥᱟᱶᱛᱮ ᱟᱭᱟᱜ ᱦᱤᱢᱢᱚᱛ᱾ ᱪᱮᱫᱟᱜ ᱥᱮ ᱩᱱᱤ ᱤᱱᱟᱹᱜ ᱚᱱᱠᱟᱱ ᱚᱱᱠᱟᱱ ᱡᱟᱭᱜᱟᱭ ᱫᱟᱬᱟᱱ ᱠᱟᱱᱟ, ᱟᱨ ᱠᱳᱭ ᱠᱷᱟᱥᱮ ᱤᱝᱞᱤᱥ ᱨᱚᱲ ᱦᱚᱸ ᱵᱟᱭ ᱵᱟᱲᱟᱭᱟ, ᱴᱷᱤᱠ ᱜᱮᱭᱟ? ᱡᱟᱥᱴ this that, this that ᱮ ᱵᱟᱲᱟᱭᱟ᱾ ᱢᱮᱱᱠᱷᱟᱱ ᱤᱱᱟᱹᱜ ᱛᱮᱜᱮ ᱩᱱᱤ ᱫᱟᱬᱟᱱ ᱠᱟᱱᱟ᱾ ᱠᱟᱨᱚᱱ ᱪᱮᱫᱟᱜ? ᱪᱮᱫᱟᱜ ᱥᱮ ᱩᱱᱤ ᱴᱷᱮᱱ ᱢᱤᱫᱴᱮᱱ ᱦᱤᱢᱢᱚᱛ ᱢᱮᱱᱟᱜ ᱛᱟᱭᱟ᱾ Yes, say they can do, then why I can't do? ᱦᱳᱭ ᱚᱱᱟ ᱛᱷᱤᱝᱠᱤᱝ ᱦᱩᱭᱩᱜᱼᱟ᱾ They can do, then why I can't do? They can do, then I also can do, and I must be do. ᱩᱱᱤ ᱫᱟᱲᱮᱭᱟᱜ ᱠᱟᱱ ᱠᱷᱟᱡ ᱤᱧ ᱪᱮᱫᱟᱜ ᱵᱟᱹᱧ ᱫᱟᱲᱮᱭᱟᱜᱼᱟ? ᱩᱱᱤ ᱪᱤᱠᱟᱹᱭᱮᱫ ᱠᱟᱱ ᱠᱷᱟᱡ ᱤᱧ ᱪᱮᱫᱟᱜ ᱵᱟᱹᱧ ᱪᱤᱠᱟᱹ ᱫᱟᱲᱮᱭᱟᱜᱼᱟ? I must can, I must be do. ᱤᱧ ᱡᱟᱹᱨᱩᱲ ᱟᱵᱚᱥᱭᱚᱠᱛᱟ ᱤᱧᱤᱧ ᱪᱤᱠᱟᱹ ᱫᱟᱲᱮᱭᱟᱜᱼᱟ᱾ ᱥᱳ ᱚᱱᱟ ᱛᱷᱤᱝᱠᱤᱝ ᱠᱟᱛᱮ ᱟᱢ ᱚᱱᱟ ᱯᱷᱤᱞᱰ ᱨᱮ ᱟᱢᱮᱢ ᱮᱱᱴᱨᱤᱭᱟ, ᱛᱚᱵᱮ ᱟᱱᱮ ᱥᱟᱠᱥᱮᱥ ᱦᱩᱭᱩᱜᱼᱟ᱾ Okay, so I'm like, only time pass and I will do, I wanted to do like this. If you want to think, then ᱚᱱᱟ ᱫᱚ ᱵᱟᱹᱲᱤᱡᱚᱜᱼᱟ, ᱴᱷᱤᱠ? ᱟᱫᱚ ᱚᱱᱠᱟ ᱟᱢᱮᱢ ᱜᱩᱱᱟᱹᱱᱚᱜ ᱠᱟᱱ ᱠᱷᱟᱡ, ᱤᱧ ᱪᱤᱠᱟ ᱞᱟᱜᱟᱭᱟ, ᱴᱨᱟᱭ ᱞᱟᱜᱟᱭ, ᱮᱦᱚᱵ ᱞᱟᱜᱟᱭ, ᱥᱳ ᱚᱱᱟ ᱫᱚ ᱵᱮᱰ ᱜᱮᱭᱟ᱾ I must do, I have to do, this word should be think. ᱚᱱᱟ ᱣᱟᱨᱰ ᱜᱩᱱᱟᱹᱱ ᱠᱟᱛᱮ ᱡᱩᱫᱤ ᱟᱢᱮᱢ ᱪᱤᱠᱟᱭᱟ, ᱛᱚᱵᱮ ᱟᱱᱮ ᱥᱟᱠᱥᱮᱥ ᱫᱚ ᱚᱠᱚᱭ ᱦᱚᱸ ᱵᱟᱭ ᱨᱚᱠᱟᱣ ᱫᱟᱲᱮᱭᱟᱢᱟ, ᱴᱷᱤᱠ ᱜᱮᱭᱟ? ᱮᱠᱟᱞ, ᱮᱠᱟᱞ᱾ ᱥᱳ ᱚᱱᱟᱛᱮ ᱤᱭᱩᱴᱤᱭᱩᱵ ᱫᱩᱱᱤᱭᱟᱹ ᱨᱮᱫᱚ ᱱᱚᱝᱠᱟ ᱠᱟᱱᱟ, ᱟᱯᱱᱟ ᱟᱯᱱᱤ ᱴᱮᱞᱮᱱᱴ ᱠᱮ ᱥᱟᱛᱷ ᱡᱟᱹᱨᱩᱲ ᱵᱟᱹᱱᱩᱜᱼᱟ ᱠᱤ ᱢᱤᱭᱩᱡᱤᱠ ᱫᱩᱱᱤᱭᱟᱹ ᱨᱮᱜᱮ, ᱡᱟᱹᱨᱩᱲ ᱵᱟᱹᱱᱩᱜᱼᱟ ᱠᱤ ᱯᱷᱤᱞᱢᱤ ᱫᱩᱱᱤᱭᱟᱹ ᱨᱮᱜᱮ, ᱡᱟᱹᱨᱩᱲ ᱵᱟᱹᱱᱩᱜᱼᱟ ᱠᱤ ᱵᱷᱞᱚᱜ ᱵᱷᱤᱰᱤᱭᱳ ᱫᱩᱱᱤᱭᱟᱹ ᱨᱮᱜᱮ᱾ ᱣᱟᱴᱮᱵᱷᱟᱨ, ᱡᱚ ᱵᱷᱤ ᱦᱳ, ᱤᱭᱩᱴᱤᱭᱩᱵ ᱢᱤᱫ ᱡᱟᱭᱜᱟ ᱠᱷᱚᱱ ᱜᱚᱴᱟ ᱫᱩᱱᱤᱭᱟᱹᱭ ᱪᱟᱯᱟᱜ ᱜᱤᱰᱤ ᱠᱟᱢᱟ᱾ ᱥᱳ ᱟᱫᱚ ᱚᱱᱟ ᱛᱮᱜᱮ ᱤᱧ ᱦᱚᱸ ᱱᱚᱣᱟ ᱠᱟᱛᱷᱟ ᱢᱮᱱᱤᱧ ᱢᱮᱱᱮᱫ ᱠᱟᱱᱟ᱾ ᱟᱫᱚ ᱛᱤᱱᱟᱹᱜ ᱢᱮᱱᱟᱜ ᱠᱚᱣᱟ ᱱᱚᱝᱠᱟ ᱡᱩᱣᱟᱹᱱ ᱠᱚ, ᱛᱤᱱᱟᱹᱜ ᱦᱚᱲ ᱟᱢᱨᱮᱱ ᱵᱷᱤᱭᱩᱡᱟᱨ ᱠᱚ ᱢᱮᱱᱟᱜ ᱠᱚᱣᱟ, ᱥᱟᱵᱥᱠᱨᱟᱭᱵᱟᱨ ᱠᱚ ᱢᱮᱱᱟᱜ ᱠᱚᱣᱟ, ᱩᱱᱠᱩ ᱱᱚᱣᱟ ᱠᱟᱛᱷᱟ ᱜᱮ ᱤᱧ ᱢᱮᱛᱟ ᱠᱚᱧ ᱢᱮᱱᱮᱫ ᱠᱟᱱᱟ ᱡᱮ please face, if you want to face, then you can success. ᱦᱮᱸ᱾ ᱟᱜᱟᱨ ᱟᱢ ᱯᱷᱮᱥᱟ ᱛᱚᱵᱮ ᱟᱢ ᱥᱟᱠᱥᱮᱥ ᱫᱟᱲᱮᱭᱟᱜᱼᱟ᱾ ᱡᱟᱦᱟᱱᱟᱜ ᱡᱤᱱᱤᱥ ᱨᱮ ᱟᱢ ᱵᱟᱢ ᱯᱷᱮᱥ ᱫᱟᱲᱮᱭᱟᱜ ᱛᱚᱵ ᱛᱚᱵ ᱟᱢ ᱫᱚ ᱵᱟᱢ ᱪᱮᱠᱟ ᱫᱟᱲᱮᱭᱟᱜᱼᱟ᱾ ᱯᱷᱮᱥ ᱞᱮᱠᱷᱟᱱ ᱜᱮ ᱟᱢ ᱴᱷᱮᱱ ᱥᱟᱠᱥᱮᱥ ᱦᱩᱭ ᱫᱟᱲᱮᱭᱟᱜᱼᱟ᱾ ᱥᱳ ᱱᱚᱣᱟ ᱠᱟᱛᱷᱟ ᱜᱮ ᱤᱧ ᱞᱟᱹᱭ ᱠᱚ ᱢᱮᱱᱮᱫ ᱠᱟᱱᱟ᱾ ᱮᱠᱟᱞ, ᱮᱠᱟᱞ, ᱟᱹᱰᱤ ᱥᱟᱨᱦᱟᱣ, ᱟᱹᱰᱤ ᱜᱩᱱᱢᱟᱱ ᱥᱟᱨᱦᱟᱣ ᱱᱚᱣᱟ ᱠᱟᱛᱷᱟ ᱮᱢ ᱞᱟᱹᱜᱤᱫ ᱛᱮ᱾ ᱪᱮᱫᱟᱜ ᱥᱮ ᱟᱹᱵᱤᱱ ᱫᱚ ᱱᱚᱣᱟ ᱯᱷᱤᱞᱰ ᱨᱮ ᱦᱚᱭᱛᱳ ᱵᱤᱱ ᱯᱷᱮᱥ ᱠᱟᱫᱟ, ᱪᱮᱫᱟᱜ ᱥᱮ ᱱᱩᱱᱟᱹᱜ ᱤᱭᱟᱹ ᱯᱷᱤᱞᱰ ᱠᱚᱨᱮ ᱦᱚᱸᱵᱤᱱ ᱪᱟᱞᱟᱣ ᱠᱟᱱᱟ, ᱡᱟᱦᱟᱸ ᱠᱚ ᱜᱨᱟᱣᱩᱱᱰ ᱨᱮ ᱟᱨᱠᱤ, ᱡᱟᱦᱟᱸ ᱠᱚ ᱵᱟᱠᱚ ᱞᱟᱹᱭᱫᱟ ᱜᱨᱟᱣᱩᱱᱰ ᱞᱮᱵᱮᱞ ᱢᱤᱫᱴᱟᱝ ᱱᱚᱞᱮᱡᱽ ᱟᱨ ᱢᱤᱫᱴᱟᱝ ᱛᱷᱤᱭᱳᱨᱤ ᱱᱚᱞᱮᱡᱽ, ᱱᱚᱣᱟ ᱫᱚ ᱟᱹᱰᱤ ᱜᱮ ᱰᱤᱯᱷᱟᱨᱮᱱᱥ ᱟᱨᱠᱤ᱾ ᱪᱮᱫᱟᱜ ᱥᱮ ᱢᱟᱱᱮ ᱱᱚᱣᱟ ᱡᱩᱫᱤ ᱢᱤᱫᱴᱟᱝ ᱠᱟᱛᱷᱟ ᱞᱤᱧ ᱞᱟᱹᱭᱟ, ᱱᱩᱠᱩ ᱡᱟᱦᱟᱸ ᱨᱟᱡᱽ ᱢᱤᱥᱛᱨᱤ ᱟᱨ ᱢᱤᱫᱴᱟᱝ ᱥᱤᱵᱤᱞ ᱤᱧᱡᱤᱱᱤᱭᱟᱨ ᱡᱩᱫᱤ ᱵᱤᱱ ᱧᱮᱞ ᱠᱚᱣᱟ ᱥᱮ, ᱟᱹᱞᱤᱧ ᱫᱚᱞᱤᱧ ᱢᱚᱱᱮᱭᱟ ᱡᱟᱦᱟᱸ ᱨᱟᱡᱽ ᱢᱤᱥᱛᱨᱤ ᱠᱚ ᱠᱟᱹᱢᱤ ᱠᱟᱱᱟ ᱥᱮ, ᱩᱱᱠᱩ ᱫᱚ ᱦᱚᱭᱛᱳ ᱥᱤᱵᱤᱞ ᱤᱧᱡᱤᱱᱤᱭᱟᱨ ᱠᱷᱚᱱ ᱦᱚᱸ ᱵᱮᱥᱤ ᱱᱚᱞᱮᱡᱽ ᱦᱮᱱᱟᱜ ᱛᱟᱠᱚᱣᱟ᱾ ᱪᱮᱫᱟᱜ ᱥᱮ ᱱᱚᱣᱟ ᱠᱷᱩᱫ ᱟᱹᱞᱤᱧ ᱞᱤᱧ ᱢᱟᱱᱮ ᱯᱩᱨᱟᱹ ᱱᱚᱣᱟ ᱫᱚ ᱪᱮᱫ ᱱᱚᱣᱟ ᱠᱟᱛᱷᱟ ᱫᱚ ᱤᱧ ᱦᱚᱸ ᱚᱞᱨᱮᱰᱤ ᱤᱧᱤᱧ ᱪᱮᱠ ᱦᱚᱪᱚ ᱠᱟᱫᱟ᱾ ᱪᱮᱫᱟᱜ ᱥᱮ ᱩᱱᱤ ᱫᱚ only for teaching, teaching and practical ᱨᱮᱫᱚ ᱟᱹᱰᱤ ᱰᱤᱯᱷᱟᱨᱮᱱᱴ ᱦᱮᱱᱟᱜᱼᱟ᱾ ᱵᱚᱦᱩᱛ ᱛᱚᱯᱷᱟᱛᱟ᱾ ᱪᱮᱫᱟᱜ ᱥᱮ ᱱᱚᱰᱮ ᱫᱚ ᱚᱱᱮ ᱛᱮᱞᱤᱧ ᱞᱟᱹᱭᱫᱟ, ᱛᱷᱤᱭᱳᱨᱤ ᱫᱚ ᱡᱮᱠᱳᱱᱳ ᱦᱚᱲ ᱜᱮ ᱦᱚᱭᱛᱳ ᱡᱟᱦᱟᱸ ᱤᱭᱟᱹ ᱨᱮᱜᱮ ᱦᱚᱭᱛᱳ ᱞᱟᱹᱭ ᱫᱟᱲᱮᱭᱟᱜᱼᱟ, ᱚᱱᱟ ᱫᱚ ᱵᱟᱠᱚ ᱞᱟᱹᱭᱟ ᱢᱚᱪᱟ ᱛᱮ ᱞᱟᱹᱭ ᱫᱚ ᱡᱟᱦᱟᱸ ᱫᱚ ᱥᱚᱦᱚᱡᱟ, ᱠᱤᱱᱛᱩ ᱠᱟᱹᱢᱤ ᱫᱚ ᱠᱚᱨᱟᱣ ᱠᱟᱛᱮ ᱩᱫᱩᱜ, ᱱᱚᱜᱼᱚ ᱱᱟ ᱢᱤᱫᱴᱟᱝ ᱟᱹᱰᱤ, ᱪᱮᱫ ᱤᱧ ᱞᱟᱹᱭᱟ, ᱢᱟᱱᱮ ᱟᱹᱰᱤ, ᱢᱟᱱᱮ ᱪᱮᱫ, ᱚᱱᱟ ᱡᱟᱦᱟᱸᱭ ᱠᱚᱨᱟᱣ ᱠᱟᱫᱟ ᱩᱱᱤᱜᱮ ᱵᱩᱡᱟᱭ ᱡᱮ ᱛᱤᱱᱟᱹᱜ ᱢᱮᱦᱱᱚᱛ ᱞᱟᱜᱟᱜᱼᱟ ᱥᱮ ᱛᱤᱱᱟᱹᱜ ᱥᱚᱢᱚᱭ ᱞᱟᱜᱟᱜᱼᱟ ᱥᱮ ᱛᱤᱱᱟᱹᱜ ᱱᱚᱰᱮ ᱴᱮᱞᱮᱱᱴ ᱫᱮᱠᱷᱟᱣ ᱞᱟᱜᱟᱜᱼᱟ, ᱴᱷᱤᱠ ᱟᱪᱷᱮ᱾ ᱪᱮᱫᱟᱜ ᱥᱮ ᱚᱸᱰᱮ ᱫᱚ ᱢᱟᱱᱮ ᱪᱮᱫ ᱤᱧ ᱞᱟᱹᱭᱟ, ᱡᱮᱠᱳᱱᱳ ᱜᱮ ᱯᱨᱮᱠᱴᱤᱠᱟᱞ ᱱᱚᱞᱮᱡᱽ ᱪᱮᱛᱟᱱ ᱨᱮᱫᱚ ᱚᱵᱚᱥᱥᱳᱭ, ᱪᱮᱫᱟᱜ ᱥᱮ ᱱᱚᱣᱟ ᱵᱟᱠᱚ ᱞᱟᱹᱭ ᱠᱟᱫᱟ ᱦᱟᱛᱮᱨ ᱠᱟᱡᱽ ᱡᱟᱦᱟᱸ ᱠᱚ ᱞᱟᱹᱭᱮᱫᱼᱟ ᱟᱨᱠᱤ, ᱦᱟᱛᱮᱨ ᱠᱟᱡᱽ ᱪᱮᱛᱟᱱ ᱨᱮᱫᱚ ᱰᱤᱢᱟᱱᱰ ᱫᱚ ᱡᱮᱠᱳᱱᱳ ᱡᱟᱭᱜᱟ ᱨᱮᱜᱮ ᱚᱱᱟ ᱫᱚ ᱥᱚᱵ ᱥᱚᱢᱚᱭ ᱞᱟᱦᱟ ᱨᱮ ᱦᱮᱱᱟᱜᱼᱟ᱾ ᱪᱮᱫᱟᱜ ᱥᱮ ᱦᱟᱛᱮᱨ ᱠᱟᱡᱽ ᱫᱚ ᱚᱸᱰᱮ ᱫᱚ ᱴᱮᱞᱮᱱᱴ ᱯᱞᱟᱥ ᱟᱡ ᱚᱱᱮ ᱥᱮᱬᱟ ᱟᱠᱟᱫᱟᱭ, ᱢᱮᱦᱱᱚᱛ ᱟᱠᱟᱫᱟᱭ, ᱥᱚᱢᱚᱭᱮ ᱮᱢ ᱟᱠᱟᱫᱟᱭ, ᱵᱚᱦᱩᱛ ᱠᱤᱪᱷᱩ ᱱᱚᱣᱟ ᱨᱮ ᱰᱤᱯᱮᱱᱰ ᱫᱟᱭ ᱥᱮ, ᱦᱮᱸ ᱥᱮ ᱵᱟᱝ? ᱱᱚᱣᱟ ᱫᱚ ᱱᱤᱥᱪᱚᱭ ᱵᱚᱱ ᱵᱟᱲᱟᱭᱟ᱾ ᱡᱮᱠᱳᱱᱳ ᱯᱷᱤᱞᱰ ᱨᱤᱱᱤᱡ ᱜᱮ, ᱡᱮᱢᱚᱱ ᱢᱚᱴᱚᱨ ᱢᱤᱫᱴᱟᱝ ᱢᱮᱠᱟᱱᱤᱠᱮᱞ, ᱩᱱᱤ ᱠᱚᱥᱴᱚ ᱠᱟᱛᱮ ᱥᱟᱨᱟᱫᱤᱱ ᱚᱱᱮ ᱴᱷᱩᱠ ᱴᱷᱩᱠ ᱠᱟᱛᱮ ᱠᱚᱨᱟᱣ ᱪᱮᱥᱴᱟᱭᱮᱫᱟᱭ, ᱥᱮ ᱱᱩᱠᱩ ᱠᱟᱢᱟᱨ ᱥᱟᱞ ᱠᱚ ᱛᱤᱱᱟᱹᱜ ᱚᱱᱮ ᱥᱮᱸᱜᱮᱞ ᱟᱸᱜᱽᱨᱟ ᱫᱷᱟᱨᱮ ᱨᱮ ᱢᱟᱱᱮ ᱛᱟᱦᱮᱸ ᱠᱟᱛᱮ ᱩᱱᱤ ᱢᱤᱫᱴᱟᱝ ᱡᱤᱱᱤᱥᱮ ᱥᱮᱬᱟᱭᱮᱫᱟᱭ, ᱥᱮ ᱪᱮᱫ? ᱩᱱᱤ ᱡᱟᱦᱟᱸ ᱠᱚᱥᱴᱚᱭ ᱵᱩᱡᱽ ᱠᱟᱫᱟ, ᱚᱱᱟ ᱟᱵᱚ ᱵᱚᱱ ᱵᱩᱡᱽ ᱫᱟᱲᱮᱭᱟᱜᱼᱟ ᱠᱤ? ᱟᱵᱚ ᱡᱟᱦᱟᱸ ᱦᱮᱱᱟᱜ ᱵᱚᱱᱟ, ᱟᱹᱞᱤᱧᱟᱜ ᱢᱚᱱᱮ ᱛᱮᱫᱚ ᱞᱟᱹᱭᱟ, ᱡᱮᱦᱮᱛᱩ ᱩᱱᱟᱹᱜ ᱫᱚ ᱟᱵᱚ ᱫᱚ ᱱᱤᱛᱚᱜ ᱠᱚᱥᱴᱚ ᱵᱟᱝ ᱞᱟᱜᱟᱣ ᱵᱚᱱᱟ, ᱦᱚᱭᱛᱳ ᱱᱤᱛᱚᱜ ᱢᱟᱱᱮ ᱥᱳᱥᱟᱞ ᱢᱤᱰᱤᱭᱟ ᱨᱮ ᱦᱮᱡ ᱠᱟᱛᱮ ᱟᱨᱠᱤ, ᱛᱟᱦᱚᱞᱮ ᱡᱮᱠᱳᱱᱳ ᱯᱷᱤᱞᱰ ᱨᱮᱜᱮ ᱚᱵᱚᱥᱥᱳᱭ ᱢᱮᱦᱱᱚᱛ ᱨᱮᱱᱟᱜ, ᱟᱹᱞᱤᱧ ᱫᱚᱞᱤᱧ ᱢᱚᱱᱮᱭᱟ ᱱᱤᱛᱚᱜ ᱫᱚ ᱥᱢᱟᱨᱴ ᱣᱟᱨᱠ ᱟᱹᱰᱤ ᱡᱚᱨᱩᱨᱤ ᱠᱟᱱ ᱛᱟᱵᱚᱱᱟ᱾ ᱪᱮᱫᱟᱜ ᱥᱮ ᱡᱟᱦᱟᱸ ᱠᱚ ᱢᱮᱱ, ᱪᱮᱫᱟᱜ ᱥᱮ ᱟᱵᱚ ᱡᱩᱫᱤ ᱦᱟᱱᱟ ᱯᱟᱹᱦᱤᱞ ᱞᱮᱠᱟᱜᱮ ᱡᱩᱫᱤ ᱦᱟᱢᱟᱞ ᱣᱟᱨᱠ ᱥᱮ ᱡᱟᱦᱟᱸ ᱠᱚ ᱞᱟᱹᱭᱫᱟ, ᱡᱩᱫᱤ ᱵᱤᱱ ᱞᱟᱹᱭᱟ ᱢᱟᱱᱮ ᱠᱚᱢᱯᱤᱭᱩᱴᱟᱨ ᱨᱮᱱᱟᱜ ᱵᱷᱟᱥᱟ ᱛᱮ ᱡᱩᱫᱤ ᱞᱟᱹᱭᱟ, ᱢᱤᱫᱴᱟᱝ ᱠᱚ ᱞᱟᱹᱭᱟ ᱥᱚᱯᱷᱴᱣᱮᱭᱟᱨ, ᱢᱤᱫᱴᱟᱝ ᱦᱟᱨᱰᱣᱮᱭᱟᱨ, ᱴᱷᱤᱠ ᱟᱪᱷᱮ? ᱥᱚᱯᱷᱴᱣᱮᱭᱟᱨ ᱡᱟᱦᱟᱸ ᱠᱚ ᱢᱮᱛᱟᱜ ᱠᱟᱱᱟ ᱥᱮ, ᱚᱱᱟ ᱫᱚ ᱵᱟᱵᱚᱱ ᱡᱚᱴᱮᱫ ᱫᱟᱲᱮᱭᱟᱜᱼᱟ᱾ ᱟᱨ ᱡᱟᱦᱟᱸ ᱦᱟᱨᱰᱣᱮᱭᱟᱨ ᱵᱚᱱ ᱢᱮᱛᱟᱜ ᱠᱟᱱᱟ, ᱚᱱᱟ ᱛᱮᱵᱚᱱ ᱡᱚᱴᱮᱫ ᱫᱟᱲᱮᱭᱟᱜᱼᱟ᱾ ᱠᱤᱱᱛᱩ ᱱᱤᱛᱚᱜ ᱫᱚ ᱦᱟᱨᱰᱣᱮᱭᱟᱨ ᱫᱚ ᱟᱞᱚᱵᱚᱱ ᱪᱮᱥᱴᱟᱭ ᱢᱟ, ᱱᱚᱞᱮᱡᱽ ᱫᱚᱵᱚᱱ, ᱟᱵᱚ ᱵᱚᱱ ᱠᱷᱟᱴᱟᱣ ᱵᱚᱱ ᱪᱮᱥᱴᱟᱭ ᱢᱟ, ᱢᱟᱱᱮ ᱥᱚᱯᱷᱴᱣᱮᱭᱟᱨ ᱨᱮ, ᱴᱷᱤᱠ ᱟᱪᱷᱮ? ᱥᱚᱯᱷᱴᱣᱮᱭᱟᱨ ᱫᱚ ᱢᱟᱱᱮ ᱟᱹᱞᱤᱧ ᱡᱚᱛᱚ ᱞᱤᱧ ᱵᱩᱡᱟ ᱟᱨᱠᱤ, ᱚᱱᱟ ᱫᱚ ᱵᱟᱵᱚᱱ ᱡᱚᱴᱮᱫ ᱫᱟᱲᱮᱭᱟᱜᱼᱟ ᱟᱨᱠᱤ, ᱡᱟᱦᱟᱸ ᱧᱮᱞᱚᱜ ᱠᱟᱱᱟ ᱚᱛᱷᱚᱪᱚ ᱵᱟᱢ ᱡᱚᱴᱮᱫ ᱫᱟᱲᱮᱭᱟᱜᱼᱟ᱾ ᱟᱨ ᱦᱟᱨᱰᱣᱮᱭᱟᱨ ᱡᱟᱦᱟᱸ ᱟᱵᱚ ᱦᱟᱨᱰ, ᱠᱟᱛᱷᱟ ᱨᱮᱜᱮ ᱦᱮᱱᱟᱜᱼᱟ ᱦᱟᱨᱰ, ᱢᱟᱱᱮ ᱚᱱᱟ ᱫᱚ ᱦᱚᱭᱛᱳ ᱠᱟᱹᱴᱤᱡ ᱦᱟᱨᱰᱟ ᱟᱨᱠᱤ ᱥᱚᱯᱷᱴ ᱠᱷᱚᱱ᱾ ᱟᱨ ᱥᱚᱯᱷᱴ ᱢᱟᱱᱮ ᱱᱤᱥᱪᱚᱭ ᱱᱚᱨᱚᱢᱟ᱾ ᱚᱸᱰᱮ ᱱᱚᱣᱟ ᱡᱩᱫᱤ ᱯᱩᱨᱟᱹ ᱮᱠᱵᱟᱨᱮ ᱢᱟᱱᱮ ᱱᱚᱣᱟ ᱫᱚ ᱪᱮᱫ ᱤᱭᱟᱹ ᱜᱚᱫᱟ ᱵᱟᱝᱞᱟ ᱛᱮ ᱥᱮ ᱢᱤᱫᱴᱟᱝ ᱯᱩᱨᱟᱹ ᱢᱟᱱᱮ ᱫᱮᱥᱤ ᱵᱟᱝ ᱵᱷᱟᱥᱟ ᱛᱮ ᱡᱩᱫᱤᱢ ᱵᱩᱡᱟ ᱟᱨᱠᱤ, ᱠᱟᱛᱷᱟ ᱨᱮᱜᱮ ᱚᱞ ᱦᱮᱱᱟᱜᱼᱟ ᱥᱚᱯᱷᱴ ᱢᱟᱱᱮ ᱱᱚᱨᱚᱢ, ᱤᱝᱞᱤᱥ ᱛᱮᱵᱚᱱ ᱵᱟᱲᱟᱭᱟ, ᱦᱮᱸ ᱥᱮ ᱵᱟᱝ? ᱟᱨ ᱦᱟᱨᱰ ᱢᱟᱱᱮ ᱡᱟᱦᱟᱸ ᱦᱟᱨᱰᱣᱮᱭᱟᱨ ᱟᱨᱠᱤ, ᱚᱸᱰᱮ ᱠᱷᱚᱱ ᱜᱮ ᱛᱚ ᱦᱮᱡ ᱟᱠᱟᱱᱟ᱾ ᱯᱨᱚᱛᱛᱮᱠᱴᱤ ᱢᱤᱫᱴᱟᱝ ᱣᱟᱨᱰ ᱣᱟᱨᱰ ᱨᱮᱜᱮ ᱢᱤᱫᱴᱟᱝ ᱢᱟᱱᱮ ᱦᱮᱱᱟᱜᱼᱟ᱾ ᱢᱤᱫᱴᱮᱡ ᱠᱟᱛᱷᱟ ᱢᱮᱱᱟᱜᱼᱟ, ᱡᱮᱥᱮ ᱫᱟᱲᱤ, ᱦᱮᱸ, ᱫᱟᱲᱤ ᱫᱚ ᱡᱟᱥᱴ ᱟᱢ ᱴᱷᱮᱱ ᱛᱤᱱᱟᱹᱜ ᱫᱤᱱ ᱫᱟᱲᱮ ᱛᱟᱦᱮᱱᱟ, ᱚᱱᱟ ᱫᱟᱲᱮ ᱵᱷᱳᱨ ᱜᱮ ᱟᱢᱟᱜ ᱠᱟᱢ ᱫᱚᱭ ᱮᱢ ᱛᱟᱢᱟ᱾ ᱮᱠᱟᱞ, ᱮᱠᱟᱞ᱾ ᱟᱨ ᱵᱩᱫᱽᱫᱷᱤ ᱫᱚ ᱦᱚᱨ ᱯᱚᱞ, ᱦᱚᱨ ᱥᱚᱢᱚᱭ, ᱮᱱᱤ ᱴᱟᱭᱤᱢ, ᱚᱞᱣᱮᱡ᱾ ᱟᱸᱡᱚᱢ? ᱮᱠᱟᱞ, ᱟᱨ ᱮᱠᱟᱞ᱾ ᱵᱩᱫᱽᱫᱷᱤ ᱛᱮ ᱛᱤᱱᱟᱹᱜ ᱮᱢ ᱟᱨᱱᱤᱝ ᱫᱟᱲᱮᱭᱟᱜᱼᱟ, ᱵᱩᱫᱽᱫᱷᱤ ᱛᱮ ᱛᱤᱱᱟᱹᱜ ᱮᱢ ᱥᱟᱠᱥᱮᱥ ᱫᱟᱲᱮᱭᱟᱜᱼᱟ, ᱚᱱᱟ ᱫᱚ ᱫᱟᱲᱮ ᱛᱮᱫᱚ ᱵᱟᱢ ᱥᱟᱠᱥᱮᱥ ᱫᱟᱲᱮᱭᱟᱜᱼᱟ᱾ ᱮᱠᱟᱞ, ᱮᱠᱟᱞ᱾ ᱟᱸᱡᱚᱢ? ᱱᱚᱣᱟ ᱫᱚ ᱮᱠᱫᱚᱢ ᱛᱮᱦᱮᱧ ᱡᱟᱹᱨᱩᱲ᱾ ᱫᱩᱱᱤᱭᱟᱹ ᱨᱮᱢ ᱧᱮᱞ ᱞᱮᱠᱷᱟᱱ, ᱛᱮᱦᱮᱧ ᱪᱟᱭᱱᱤᱡᱽ ᱫᱚ ᱪᱮᱫᱟᱜ ᱤᱱᱟᱹᱜ ᱠᱚ ᱞᱟᱦᱟᱣ ᱟᱠᱟᱱᱟ? ᱪᱮᱫᱟᱜ ᱤᱡᱽᱨᱟᱭᱮᱞᱤ ᱵᱟᱨᱮᱛᱮᱢ ᱧᱮᱞ ᱞᱮᱠᱷᱟᱱ, ᱤᱡᱽᱨᱟᱭᱮᱞᱤ ᱫᱚ ᱪᱮᱫᱟᱜ ᱤᱱᱟᱹᱜ ᱴᱚᱯ ᱨᱮ ᱢᱮᱱᱟᱜ ᱠᱚᱣᱟ? ᱵᱤᱥᱥᱚ ᱨᱮ ᱡᱚᱛᱚ ᱠᱷᱚᱱ ᱴᱚᱯ ᱫᱚ ᱤᱡᱽᱨᱟᱭᱮᱞᱤ ᱢᱮᱱᱟᱜ ᱠᱚᱣᱟ᱾ ᱪᱮᱫᱟᱜ? ᱪᱮᱫᱟᱜ ᱥᱮ ᱩᱱᱠᱩ ᱫᱚ ᱵᱩᱫᱽᱫᱷᱤ ᱛᱮᱠᱚ ᱪᱟᱞᱟᱜ ᱠᱟᱱᱟ᱾ ᱳᱠᱮ? ᱟᱨ ᱵᱩᱫᱽᱫᱷᱤ ᱛᱮᱜᱮ ᱟᱢᱮ ᱥᱟᱠᱥᱮᱥ ᱢᱮᱭᱟ᱾ ᱦᱳᱣᱟᱴ ᱮᱵᱷᱟᱨ, ᱡᱟᱦᱟᱱᱟᱜ ᱜᱮᱢ ᱪᱮᱠᱟᱭᱟ, ᱡᱩᱫᱤ ᱢᱤᱫᱴᱮᱡ ᱫᱟᱛᱨᱚᱢ ᱵᱷᱩᱛᱲᱩ ᱛᱟᱦᱮᱱ ᱠᱷᱟᱡ, ᱛᱚᱵᱮ ᱫᱚ ᱫᱟᱲᱮ ᱞᱟᱜᱟᱣ ᱦᱩᱭᱩᱜᱼᱟ᱾ ᱥᱮ? ᱮᱠᱟᱞ, ᱮᱠᱟᱞ᱾ ᱛᱚᱵᱮ ᱟᱹᱱᱤᱡ ᱫᱟᱛᱨᱚᱢ ᱫᱚ ᱠᱟᱢ ᱮᱢ᱾ ᱞᱮᱠᱤᱱ ᱵᱩᱫᱽᱫᱷᱤ ᱛᱮᱢ ᱠᱟᱹᱢᱤ ᱞᱮᱠᱷᱟᱡ ᱫᱚ ᱟᱥᱟᱱ ᱛᱟᱹᱨᱤᱠᱟ ᱛᱮ ᱚᱱᱟ ᱵᱷᱩᱛᱲᱩ ᱫᱟᱛᱨᱚᱢ ᱦᱚᱸᱢ ᱤᱥᱛᱮᱢᱟᱞ ᱫᱟᱲᱮᱭᱟᱜᱼᱟ᱾ ᱮᱠᱟᱞ, ᱮᱠᱟᱞ᱾ ᱠᱟᱱ ᱜᱮᱭᱟ ᱡᱮ ᱛᱤᱦᱤᱧ ᱵᱩᱫᱽᱫᱷᱤ ᱟᱹᱰᱤ ᱡᱟᱹᱨᱩᱲᱟ᱾ ᱦᱮᱸ᱾ ᱮᱠᱟᱞ, ᱮᱠᱟᱞ᱾ Mind always can help you. ᱟᱸᱡᱚᱢ? ᱵᱩᱫᱽᱫᱷᱤ ᱦᱟᱨ ᱥᱚᱢᱚᱭ ᱟᱢᱮ ᱢᱚᱫᱚᱫ ᱫᱟᱲᱮᱭᱟᱜᱼᱟ᱾ ᱮᱠᱟᱞ᱾ ᱛᱚ ᱚᱱᱟ ᱠᱟᱱᱟ᱾ ᱛᱟᱦᱚᱞᱮ ᱟᱹᱵᱤᱱ ᱱᱮᱠᱥᱴ ᱴᱟᱭᱤᱢ ᱪᱮᱫ ᱵᱤᱱ ᱴᱟᱨᱜᱮᱴ ᱠᱟᱫᱟ ᱱᱤᱛᱚᱜ ᱟᱜ ᱚᱠᱛᱚ ᱨᱮ? ᱟᱹᱵᱤᱱ ᱢᱟ ᱱᱤᱛᱚᱜ ᱫᱚ ᱦᱚᱭᱛᱳ ᱠᱟᱹᱴᱤᱡ ᱵᱤᱱ ᱥᱟᱦᱟ ᱟᱠᱟᱱᱟ ᱦᱚᱭᱛᱳ ᱚᱱᱟ ᱠᱟᱹᱢᱤ ᱠᱷᱚᱱ, ᱟᱹᱞᱤᱧ ᱞᱤᱧ ᱢᱚᱱᱮᱭᱮᱫᱟ ᱡᱚᱛᱚᱴᱟ ᱟᱨᱠᱤ᱾ ᱛᱚ ᱛᱤᱥ ᱠᱷᱚᱱ ᱟᱨᱚ ᱱᱟᱣᱟ ᱢᱤᱫᱴᱟᱝ ᱥᱮᱨᱮᱧ ᱥᱮ ᱢᱤᱫᱴᱟᱝ ᱮᱞᱵᱟᱢ ᱟᱹᱜᱩ ᱠᱟᱛᱮ ᱵᱤᱱ ᱦᱤᱡᱩᱜ ᱠᱟᱱ ᱛᱟᱵᱚᱱᱟ ᱤᱱᱰᱟᱥᱴᱨᱤ ᱛᱮ? ᱦᱳᱭ, ᱥᱟᱹᱨᱤᱜᱮ ᱮᱞᱵᱟᱢ ᱩᱰᱩᱠ ᱫᱚ ᱟᱹᱰᱤ ᱫᱤᱱ ᱦᱩᱭᱱᱟ, ᱵᱮᱥ ᱚᱱᱠᱟ ᱥᱴᱚᱯ ᱪᱩᱠᱟᱹᱣᱱᱟ᱾ ᱱᱤᱛᱚᱜ ᱢᱤᱭᱩᱡᱤᱠ ᱦᱚᱸ ᱯᱮᱱᱰᱤᱝ ᱨᱮ ᱢᱮᱱᱟᱜᱼᱟ, ᱮᱭᱥᱮ ᱢᱮᱱᱟᱜ ᱜᱮᱭᱟ, ᱮᱭᱥᱮ ᱵᱟᱨᱭᱟ ᱯᱮᱭᱟ ᱢᱤᱭᱩᱡᱤᱠ ᱢᱮᱱᱟᱜᱼᱟ, ᱟᱫᱚ ᱢᱤᱭᱩᱡᱤᱠ ᱵᱟᱹᱞᱤᱧ ᱵᱮᱱᱟᱣ ᱠᱟᱜᱼᱟ, ᱵᱷᱤᱰᱤᱭᱳ ᱜᱮ ᱟᱹᱣᱨᱤ ᱞᱤᱧ ᱥᱩᱴᱟ᱾ ᱦᱮᱸ, ᱟᱨ ᱠᱷᱟᱱ ᱟᱞᱮ ᱱᱮᱯᱟᱞ ᱨᱮᱫᱚᱢ ᱧᱮᱞ ᱞᱮᱠᱷᱟᱱ ᱫᱚ ᱟᱹᱰᱤ ᱮᱠ ᱥᱮ ᱮᱠ ᱚᱱᱠᱟᱱᱟᱜ ᱥᱤᱱ ᱢᱮᱱᱟᱜᱼᱟ, ᱮᱠ ᱥᱮ ᱮᱠ ᱚᱱᱠᱟᱱᱟᱜ ᱡᱤᱱᱤᱥ ᱢᱮᱱᱟᱜᱼᱟ ᱡᱮ ᱞᱳᱠᱮᱥᱚᱱ ᱢᱮᱱᱟᱜᱼᱟ ᱡᱮ ᱟᱢ ᱵᱟᱢ ᱯᱷᱮᱫᱟ ᱩᱛᱟᱹᱨᱚᱜᱼᱟ᱾ ᱥᱮ ᱮᱠᱟᱞ᱾ ᱚᱱᱠᱟᱱ ᱚᱱᱠᱟᱱ ᱥᱤᱱ ᱢᱮᱱᱟᱜᱼᱟ᱾ ᱟᱫᱚ ᱮᱱᱦᱚᱸ ᱵᱟᱝ ᱦᱩᱭ ᱠᱟᱱᱟ, ᱵᱟᱝ ᱪᱤᱠᱟᱣ ᱠᱟᱱᱟ, ᱛᱷᱚᱲᱟ ᱜᱟᱱ ᱥᱴᱚᱯ ᱟᱹᱰᱤ ᱜᱮ ᱚᱱᱠᱟᱱᱟᱜ ᱤᱥᱩᱥ ᱢᱮᱱᱟᱜ ᱵᱟᱹᱱᱩᱜ ᱤᱭᱟᱹᱛᱮ ᱛᱷᱚᱲᱟ ᱥᱴᱚᱯ ᱦᱩᱭ ᱠᱟᱱᱟ᱾ ᱟᱫᱚ ᱵᱟᱠᱚ ᱢᱮᱱ ᱠᱟᱫᱟ, ᱡᱚᱛᱚ ᱫᱚ ᱵᱚᱞᱮ ᱵᱟᱢ ᱥᱮᱭᱟᱨ ᱫᱟᱲᱮᱭᱟᱜᱼᱟ᱾ ᱦᱮᱸ, ᱚᱱᱠᱟᱱᱟᱜ ᱠᱟᱛᱷᱟ ᱛᱟᱦᱮᱱ ᱠᱟᱱᱟ ᱡᱮ ᱵᱟᱢ ᱥᱮᱭᱟᱨ ᱫᱟᱲᱮᱭᱟᱜᱼᱟ᱾ ᱟᱫᱚ ᱚᱱᱟ ᱤᱭᱟᱹᱛᱮ ᱟᱫᱚ ᱠᱩᱥᱤᱥᱟᱹᱧ ᱢᱤᱭᱩᱡᱤᱠ ᱫᱩᱱᱤᱭᱟᱹ ᱨᱮᱫᱚ ᱵᱟᱹᱧ ᱦᱮᱡ ᱜᱚᱫ ᱫᱟᱲᱮᱭᱟᱜ ᱨᱮᱦᱚᱸ ᱵᱚᱞᱮ ᱮᱱᱨᱮᱦᱚᱸ ᱱᱚᱝᱠᱟ ᱤᱱᱴᱟᱨᱱᱮᱴ ᱫᱩᱱᱤᱭᱟᱹ ᱨᱮᱫᱚᱧ ᱦᱤᱡᱩᱜ ᱜᱮᱭᱟ᱾ ᱮᱠᱟᱞ, ᱮᱠᱟᱞ, ᱱᱤᱛᱚᱜ ᱡᱟᱹᱨᱩᱲ ᱯᱮ ᱦᱮᱡ ᱛᱟᱵᱚᱱ ᱡᱚᱛᱚ ᱠᱚᱜᱮ ᱟᱨᱠᱤ, ᱥᱟᱱᱟᱢ ᱠᱚᱜᱮ ᱦᱮᱡ ᱞᱟᱹᱠᱛᱤ ᱠᱟᱱᱟ, ᱤᱧᱟᱹᱜ ᱯᱟᱦᱴᱟ ᱥᱮᱫ ᱠᱷᱚᱱ ᱫᱚᱧ ᱢᱚᱱᱮᱭᱟ᱾ ᱟᱨ ᱛᱮᱦᱮᱧ ᱱᱚᱣᱟ ᱠᱟᱛᱷᱟ ᱵᱟᱲᱟᱭ ᱡᱚᱝ ᱟᱹᱰᱤ ᱡᱟᱹᱨᱩᱨᱤ ᱠᱟᱱᱟ ᱡᱮ ᱛᱮᱦᱮᱧ ᱟᱵᱚ ᱱᱚᱝᱠᱟ ᱵᱩᱫᱽᱫᱷᱤᱡᱤᱵᱤ ᱛᱤᱱᱟᱹᱜ ᱠᱚᱲᱟ ᱠᱚ ᱢᱮᱱᱟᱜ ᱠᱚᱣᱟ ᱥᱮ ᱠᱩᱲᱤ ᱠᱚ ᱢᱮᱱᱟᱜ ᱠᱚᱣᱟ, ᱥᱟᱱᱟᱢ ᱱᱚᱝᱠᱟᱱ ᱥᱳᱥᱟᱞ ᱢᱤᱰᱤᱭᱟ ᱛᱷᱨᱩ ᱛᱮ ᱟᱯᱱᱟ ᱟᱯᱱᱤ ᱴᱷᱟᱶ ᱨᱮᱭᱟᱜ ᱵᱟᱨᱮᱛᱮ ᱜᱟᱯᱟᱞᱢᱟᱨᱟᱣ, ᱟᱯᱱᱟ ᱟᱯᱱᱟ ᱨᱟᱡᱽ ᱨᱮᱭᱟᱜ ᱵᱟᱨᱮᱛᱮ ᱜᱟᱯᱟᱞᱢᱟᱨᱟᱣ ᱟᱹᱰᱤ ᱡᱟᱹᱨᱩᱨᱤ ᱠᱟᱱ ᱛᱟᱵᱚᱱᱟ᱾ ᱛᱚᱵᱮ ᱢᱤᱢᱤᱫ ᱜᱚᱴᱮᱡ ᱧᱮᱧᱮᱞᱤᱭᱟᱹ ᱠᱚ ᱢᱤᱫᱴᱮᱡ ᱵᱩᱫᱽᱫᱷᱤ ᱠᱚ ᱧᱟᱢᱟ ᱥᱮ ᱢᱤᱫᱴᱮᱡ ᱰᱤᱥᱤᱡᱮᱱ ᱠᱚ ᱧᱟᱢ ᱫᱟᱲᱮᱭᱟᱜᱼᱟ, ᱥᱮ ᱟᱵᱚ ᱠᱚᱦᱚᱸ ᱢᱤᱫᱴᱮᱡ ᱠᱚᱢᱮᱱᱴ ᱛᱷᱨᱩ ᱛᱮ ᱟᱵᱚ ᱠᱚ ᱵᱟᱲᱟᱭ ᱦᱚᱪᱚ ᱫᱟᱲᱮᱭᱟᱵᱚᱱᱟ, that is the true or wrong. Okay, so ᱟᱢ ᱛᱤᱱᱟᱹᱜ ᱚᱱᱟ ᱚᱠᱟ ᱠᱟᱛᱷᱟ ᱟᱞᱟᱝ ᱞᱟᱝ ᱜᱟᱯᱟᱞᱢᱟᱨᱟᱣ ᱠᱮᱫᱟ, ᱚᱱᱟ ᱥᱟᱹᱦᱤᱭᱟ ᱵᱟᱝ ᱥᱟᱹᱦᱤᱭᱟ, ᱛᱤᱱ ᱠᱚᱢᱮᱱᱴ ᱛᱷᱨᱩ ᱛᱮ ᱛᱤᱱᱟᱹᱜ ᱧᱮᱧᱮᱞᱤᱭᱟᱹ ᱠᱚ ᱛᱟᱦᱮᱱᱟ, ᱩᱱᱠᱩ ᱠᱚ ᱵᱟᱲᱟᱭ ᱦᱚᱪᱚ ᱫᱟᱲᱮᱭᱟᱞᱟᱝᱟ᱾ ᱮᱥᱟ ᱫᱚ ᱵᱟᱝ ᱠᱟᱱᱟ ᱠᱤ all things we can know, ᱡᱚᱛᱚ ᱜᱮ ᱟᱞᱟᱝ ᱜᱮᱞᱟᱝ ᱵᱟᱲᱟᱭᱟ, everything we know, ᱚᱱᱠᱟ ᱫᱚ ᱵᱟᱝ ᱠᱟᱱᱟ᱾ ᱪᱮᱫᱟᱜ ᱥᱮ ᱢᱟᱱᱣᱟ ᱠᱟᱱᱟ, ᱢᱟᱱᱣᱟ ᱴᱷᱮᱱ ᱠᱟᱹᱢᱤ ᱜᱷᱟᱹᱴᱤ ᱛᱟᱦᱮᱱᱟ, ᱨᱟᱭᱤᱴ? ᱦᱮᱸ᱾ ᱛᱚ ᱟᱫᱚ ᱚᱱᱟ ᱤᱭᱟᱹᱛᱮ ᱟᱹᱰᱤ ᱢᱚᱡᱽ, ᱟᱹᱰᱤ ᱱᱟᱯᱟᱭ᱾ ᱟᱫᱚ ᱠᱩᱥᱤᱥᱟᱹᱧ ᱡᱮ ᱮᱱᱨᱮᱦᱚᱸ ᱤᱱᱴᱟᱨᱱᱮᱴ ᱫᱩᱱᱤᱭᱟᱹ ᱨᱮ ᱚᱞᱣᱮᱡ ᱤᱧ ᱛᱟᱦᱮᱱᱟ᱾ ᱮᱠᱟᱞ, ᱮᱠᱟᱞ᱾ ᱛᱚ ᱢᱩᱪᱟᱹᱫ ᱨᱮ ᱱᱚᱣᱟ ᱢᱤᱫᱴᱟᱝ ᱠᱷᱩᱫ ᱢᱟᱱᱮ ᱱᱤᱡᱮᱧ ᱮᱠᱥᱯᱤᱨᱤᱭᱮᱱᱥ ᱠᱮᱫᱟ ᱟᱨᱠᱤ᱾ ᱤᱧ ᱛᱚ ᱱᱚᱜᱼᱚᱭ ᱠᱤᱪᱷᱩ ᱫᱤᱱ ᱤᱧ ᱦᱮᱡ ᱟᱠᱟᱱ ᱛᱟᱵᱚᱱᱟ ᱟᱨᱠᱤ ᱥᱳᱥᱟᱞ ᱢᱤᱰᱤᱭᱟ, ᱪᱮᱫᱟᱜ ᱥᱮ ᱤᱧ ᱵᱷᱟᱹᱭ ᱫᱚ ᱟᱹᱰᱤ ᱢᱟᱱᱮ 2017 ᱠᱷᱚᱱ ᱜᱮ ᱱᱚᱣᱟ ᱪᱮᱛᱟᱱ ᱨᱮ ᱵᱷᱟᱜᱮ ᱤᱱᱴᱟᱨᱮᱥᱴ ᱛᱟᱦᱮᱸ ᱠᱟᱱ ᱛᱟᱭᱟ ᱟᱨᱠᱤ᱾ ᱛᱚᱠᱷᱚᱱ ᱠᱷᱚᱱ ᱜᱮ ᱮᱠᱟᱣᱩᱱᱴ ᱡᱩᱫᱤ ᱵᱚᱱ ᱧᱮᱞ ᱛᱟᱭᱟ ᱟᱨᱠᱤ, ᱛᱚᱠᱷᱚᱱ ᱱᱤᱡᱮ ᱫᱚ ᱛᱚᱠᱷᱚᱱ ᱜᱩᱨᱩᱛᱛᱚ ᱵᱟᱝ ᱦᱩᱭ ᱠᱟᱱᱟ ᱱᱤᱡᱮᱨᱟᱜ ᱜᱮ᱾ ᱱᱤᱛᱚᱜ ᱠᱤᱱᱛᱩ ᱧᱮᱞ ᱦᱩᱭᱩᱜ ᱠᱟᱱᱟ ᱡᱮ ᱵᱟᱝ, ᱱᱤᱡᱮ ᱦᱚᱸ HS ᱫᱚ ᱥᱟᱭᱮᱱᱥ ᱛᱮ ᱯᱟᱲᱦᱟᱣ ᱦᱩᱭ ᱠᱟᱱᱟ, ᱚᱛᱷᱚᱪᱚ ᱱᱚᱣᱟ ᱠᱚ ᱪᱮᱛᱟᱱ ᱨᱮ ᱩᱱᱟᱹᱜ ᱜᱩᱨᱩᱛᱛᱚ ᱜᱮ ᱵᱟᱝ ᱛᱟᱦᱮᱸ ᱠᱟᱱᱟ ᱡᱮ ᱱᱚᱣᱟ ᱦᱚᱸ ᱢᱤᱫᱴᱟᱝ ᱱᱤᱱ ᱢᱟᱨᱟᱝ ᱢᱤᱫᱴᱟᱝ ᱯᱞᱟᱴᱯᱷᱚᱨᱢ ᱠᱟᱱᱟ ᱥᱮ ᱱᱚᱰᱮ ᱠᱷᱚᱱ ᱢᱤᱫᱴᱟᱝ ᱠᱚ ᱤᱱᱠᱟᱢ ᱫᱟᱲᱮᱭᱟᱜᱼᱟ ᱦᱚᱲ ᱟᱨᱠᱤ᱾ ᱱᱤᱡᱮ ᱜᱮ ᱠᱚᱱᱯᱷᱤᱰᱮᱱᱥ ᱵᱟᱝ ᱛᱟᱦᱮᱸ ᱠᱟᱱᱟ, ᱱᱤᱡᱮᱨᱟᱜ ᱱᱚᱜᱼᱚᱭ ᱵᱚᱠᱚᱧᱟᱜ ᱧᱮᱞ ᱠᱟᱛᱮ ᱜᱮ ᱱᱤᱡᱮ ᱦᱚᱸ ᱢᱤᱫᱴᱟᱝ ᱠᱚᱱᱯᱷᱤᱰᱮᱱᱥ ᱡᱟᱜᱟᱣ ᱠᱟᱱᱟ ᱟᱨᱠᱤ ᱢᱚᱱᱮ ᱢᱚᱫᱽᱫᱷᱮ ᱨᱮ᱾ ᱪᱮᱫᱟᱜ ᱥᱮ ᱠᱷᱩᱫ ᱡᱮᱦᱮᱛᱩ ᱚᱸᱰᱮ ᱟᱨᱚ ᱱᱚᱝᱠᱟ ᱜᱮ ᱡᱮ ᱟᱨᱚ ᱵᱚᱲᱚ ᱵᱚᱲᱚ ᱡᱚᱠᱷᱚᱱ ᱤᱭᱩᱴᱤᱭᱩᱵᱟᱨ ᱠᱚ ᱦᱤᱡᱩᱜ ᱠᱟᱱ ᱛᱟᱵᱚᱱᱟ ᱟᱨᱠᱤ, ᱛᱚᱠᱷᱚᱱ ᱢᱟᱱᱮ ᱡᱩᱫᱤᱭᱳ ᱟᱡᱨᱮᱱ ᱫᱚ ᱥᱟᱵᱥᱠᱨᱟᱭᱵᱟᱨ ᱠᱚ ᱠᱚᱢ ᱜᱮᱭᱟ ᱟᱨᱠᱤ, ᱟᱫᱚ ᱡᱮᱦᱮᱛᱩ ᱱᱚᱣᱟ ᱫᱚ ᱥᱴᱩᱰᱤᱭᱳ ᱠᱟᱱᱟ, ᱚᱸᱰᱮ ᱫᱚ ᱟᱨᱚ ᱵᱚᱲᱚ ᱵᱚᱲᱚ ᱡᱟᱦᱟᱸ ᱤᱭᱩᱴᱤᱭᱩᱵᱟᱨ ᱠᱚ ᱦᱤᱡᱩᱜ ᱠᱟᱱ ᱛᱟᱵᱚᱱᱟ ᱨᱮᱠᱚᱨᱰᱤᱝ ᱞᱟᱹᱜᱤᱫ ᱛᱮ, ᱛᱚ ᱚᱱᱟ ᱧᱮᱞ ᱠᱟᱛᱮ ᱜᱮ ᱟᱨᱚ ᱤᱱᱥᱯᱟᱭᱟᱨ ᱡᱟᱜᱟᱜ ᱠᱟᱱᱟ ᱡᱮ ᱵᱟᱝ, ᱱᱚᱣᱟ ᱛᱟᱦᱚᱞᱮ ᱛᱤᱱ ᱢᱟᱨᱟᱝ ᱠᱟᱹᱢᱤ ᱠᱟᱱᱟ ᱟᱨᱠᱤ, ᱱᱤᱛᱚᱜ ᱵᱩᱡᱷᱟᱹᱜ ᱠᱟᱱᱟ ᱟᱨᱠᱤ ᱡᱮ ᱵᱟᱝ, ᱱᱚᱣᱟ ᱛᱟᱦᱚᱞᱮ ᱱᱩᱠᱩ ᱢᱟ, ᱤᱧ ᱢᱟ ᱱᱤᱛᱚᱜ ᱠᱷᱚᱱᱤᱧ ᱟᱨᱟᱢᱵᱷᱚᱭᱮᱫᱟ, ᱱᱩᱠᱩ ᱢᱟ ᱛᱤᱱ ᱛᱤᱥ ᱠᱷᱚᱱ ᱠᱚ ᱢᱟᱱᱮ ᱠᱚ ᱟᱨᱟᱢᱵᱷᱚ ᱠᱟᱫᱟ ᱟᱨᱠᱤ᱾ ᱱᱤᱛᱚᱜ ᱜᱮ ᱯᱨᱩᱯᱷ ᱧᱟᱢᱚᱜ ᱠᱟᱱᱟ ᱥᱮ ᱩᱱᱠᱩ ᱛᱟᱦᱚᱞᱮ ᱛᱤᱱᱟᱹᱜ ᱠᱚ ᱢᱮᱦᱱᱚᱛ ᱟᱹᱜᱩᱭᱮᱫᱟ ᱟᱨᱠᱤ᱾ ᱪᱮᱫᱟᱜ ᱥᱮ ᱱᱚᱜᱼᱚᱭ ᱟᱢᱟᱜ ᱡᱟᱦᱟᱸ ᱮᱰᱩᱠᱮᱥᱚᱱ ᱮᱢ ᱞᱟᱹᱭ ᱠᱮᱫᱟ, ᱱᱚᱝᱠᱟ ᱦᱮᱱᱟᱜ ᱠᱚᱣᱟ ᱥᱮ, ᱚᱱᱮᱧ ᱞᱟᱹᱭ ᱠᱮᱫᱟ ᱛᱚ, ᱵᱤᱥᱥᱚ ᱵᱷᱟᱨᱚᱛᱤ ᱠᱷᱚᱱ ᱱᱤᱛᱚᱜ ᱡᱟᱦᱟᱸ ᱠᱚ ᱢᱟᱥᱴᱟᱨ ᱰᱤᱜᱽᱨᱤ ᱠᱚᱢᱯᱞᱤᱴ ᱠᱟᱜ ᱛᱟᱵᱚᱱᱟ, ᱛᱚ ᱟᱢᱟᱜ ᱡᱩᱫᱤᱧ ᱛᱩᱞᱚᱱᱟ ᱥᱮ ᱟᱹᱵᱤᱱᱟᱜ ᱡᱩᱫᱤᱧ ᱛᱩᱞᱚᱱᱟ ᱛᱟᱵᱚᱱᱟ, ᱛᱚ ᱱᱤᱛᱚᱜ ᱫᱚ ᱢᱟ ᱴᱮᱞᱮᱱᱴ ᱜᱮᱛᱚ ᱡᱚᱨᱩᱨᱤ ᱠᱟᱱᱟ ᱥᱮ, ᱪᱮᱫᱟᱜ ᱥᱮ ᱱᱚᱜᱼᱚᱭ ᱡᱮ ᱱᱩᱱᱟᱹᱜ ᱢᱟᱱᱮ ᱨᱮᱸᱜᱮᱡ ᱱᱟᱪᱟᱨ ᱠᱷᱚᱱ ᱵᱚᱱ ᱵᱤᱞᱚᱝ ᱫᱟ, ᱛᱚ ᱱᱤᱥᱪᱳᱭ ᱦᱚᱭᱛᱳ ᱱᱚᱜᱼᱚᱭ ᱱᱩᱱᱟᱹᱜ ᱟᱢ ᱠᱚ ᱥᱮ ᱟᱹᱵᱤᱱ ᱠᱚ ᱴᱷᱟᱹᱣᱠᱟᱹ ᱠᱮᱫ ᱵᱤᱱᱟ ᱱᱚᱣᱟ ᱡᱚᱜᱚᱛ ᱨᱮ ᱟᱨᱠᱤ, ᱟᱹᱵᱤᱱ ᱡᱩᱫᱤ ᱵᱟᱹᱵᱤᱱ ᱦᱮᱡ ᱠᱚᱜᱼᱟ ᱥᱮ ᱪᱤᱠᱟᱹ ᱛᱮᱠᱚ ᱵᱩᱡᱽ ᱠᱮᱭᱟ? ᱵᱟᱠᱷᱟᱱ ᱟᱹᱰᱤ ᱦᱚᱲ ᱫᱚ ᱱᱚᱝᱠᱟ ᱵᱚᱱ ᱢᱚᱱᱮᱭᱮᱫᱟ ᱡᱮ ᱤᱧ ᱫᱚᱧ ᱨᱮᱸᱜᱮᱡ ᱜᱮᱭᱟ ᱥᱮ ᱤᱧ ᱫᱚ ᱚᱠᱚᱭ ᱛᱤᱱᱟᱹᱜ ᱦᱚᱲᱮ ᱯᱩᱪᱷᱟᱹᱣᱤᱧᱟ ᱥᱮ ᱛᱤᱱᱟᱹᱜ ᱦᱚᱲᱮ ᱴᱷᱟᱹᱣᱠᱟᱹᱧᱟ ᱥᱮ ᱪᱤᱠᱟᱹᱛᱮ ᱱᱚᱣᱟ ᱡᱚᱜᱚᱛ ᱨᱮ ᱦᱤᱡᱩᱜᱼᱟ, ᱚᱱᱠᱟ ᱤᱭᱟᱹ ᱫᱚ ᱵᱟᱝ᱾ ᱱᱤᱡᱮᱨᱟᱜ ᱚᱱᱮ ᱵᱟᱹᱵᱤᱱ ᱞᱟᱹᱭ ᱠᱮᱫᱟ, ᱦᱤᱢᱢᱚᱛ ᱡᱩᱫᱤ ᱛᱟᱦᱮᱱᱟ, ᱡᱮᱠᱳᱱᱳ ᱯᱷᱤᱞᱰ ᱥᱮ ᱢᱤᱫᱴᱟᱝ ᱱᱤᱡᱮᱨᱟᱜ ᱠᱚᱱᱯᱷᱤᱰᱮᱱᱥ, ᱟᱹᱞᱤᱧ ᱫᱚᱞᱤᱧ ᱢᱚᱱᱮᱭᱟ ᱱᱚᱜᱼᱚ ᱱᱚᱣᱟ ᱠᱚ ᱡᱤᱱᱤᱥ᱾ ᱟᱨ ᱪᱮᱫᱟᱜ ᱥᱮ don't care, ᱢᱟᱱᱮ ᱪᱮᱫ ᱞᱤᱧ ᱞᱟᱹᱭᱟ, ᱦᱚᱲ ᱫᱚ ᱵᱚᱦᱩᱛ ᱠᱤᱪᱷᱩ ᱠᱚ ᱞᱟᱹᱭᱟ ᱠᱨᱤᱴᱤᱥᱟᱭᱤᱡᱽ ᱞᱟᱹᱜᱤᱫ ᱫᱚ᱾ ᱪᱮᱫᱟᱜ ᱥᱮ ᱟᱵᱚ ᱢᱟᱱᱮ ᱱᱤᱛᱚᱜ ᱪᱮᱫ ᱞᱤᱧ ᱞᱟᱹᱭᱟ, ᱢᱟᱱᱮ ᱟᱵᱚᱨᱮᱱ ᱠᱤᱪᱷᱩ ᱦᱚᱲ ᱜᱮ ᱱᱚᱝᱠᱟ ᱦᱮᱱᱟᱜ ᱠᱚᱣᱟ, ᱟᱹᱞᱤᱧ ᱜᱮ ᱠᱷᱩᱫ ᱞᱟᱦᱟ ᱛᱮᱜᱮᱞᱤᱧ ᱢᱚᱱᱮ ᱛᱟᱦᱮᱸᱫ ᱡᱮ ᱵᱟᱝ, ᱱᱚᱣᱟ ᱫᱚ ᱠᱷᱟᱨᱟᱯᱟ ᱦᱚᱭᱛᱳ ᱡᱟᱹᱱᱤᱡ ᱱᱚᱰᱮ ᱦᱮᱡ ᱞᱮᱠᱟ ᱟᱨᱠᱤ, ᱠᱷᱩᱫ ᱜᱮᱞᱤᱧ ᱤᱭᱟᱹᱭ ᱛᱟᱦᱮᱸᱫ ᱟᱨᱠᱤ᱾ ᱪᱮᱫ ᱟᱹᱰᱤ ᱦᱚᱲ ᱛᱚ ᱮᱠᱷᱚᱱᱳ ᱠᱚ ᱢᱚᱱᱮᱭᱮᱫ ᱛᱟᱵᱚᱱᱟ ᱡᱮ ᱯᱷᱳᱱ ᱫᱚ ᱡᱟᱹᱱᱤᱡ ᱮᱱᱴᱟᱨᱴᱮᱱᱢᱮᱱᱴ ᱯᱟᱨᱯᱟᱥ, ᱥᱩᱫᱷᱩ ᱧᱮᱞ ᱵᱟᱲᱟ, ᱳᱭ ᱢᱤᱫᱴᱟᱝ ᱢᱟᱱᱮ ᱤᱱᱡᱚᱭ ᱞᱟᱹᱜᱤᱫ ᱟᱨᱠᱤ᱾ ᱮᱠᱷᱚᱱᱳ ᱱᱚᱣᱟ ᱜᱮ ᱦᱚᱭᱛᱳ ᱟᱹᱰᱤ ᱦᱚᱲ ᱠᱚ ᱵᱟᱲᱟᱭ ᱛᱟᱵᱚᱱᱟ ᱡᱮ ᱯᱷᱳᱱ ᱫᱚ ᱢᱤᱫᱴᱟᱝ ᱤᱱᱡᱚᱭ ᱞᱟᱹᱜᱤᱫ ᱟᱨᱠᱤ᱾ ᱟᱨ ᱪᱮᱫ ᱱᱚᱣᱟ ᱠᱚᱜᱮ᱾ ᱛᱚ ᱱᱚᱜᱼᱚᱭ ᱡᱮ ᱟᱹᱵᱤᱱᱟᱜ ᱵᱟᱱᱟ ᱦᱚᱲᱟᱜ ᱠᱳᱣᱟᱞᱤᱯᱷᱤᱠᱮᱥᱚᱱ, ᱟᱹᱞᱤᱧ ᱠᱷᱩᱫ ᱞᱤᱧ ᱤᱱᱵᱷᱚᱞᱵᱷ ᱫᱟ, ᱪᱮᱫᱟᱜ ᱥᱮ ᱵᱷᱟᱭ ᱦᱚᱸ ᱡᱟᱥᱴ ᱢᱟᱫᱽᱫᱷᱚᱢᱤᱠ ᱮ ᱯᱟᱥ ᱠᱟᱫᱟ, ᱟᱹᱵᱤᱱ ᱦᱚᱸ ᱡᱚᱛᱚ ᱢᱚᱴᱟ ᱢᱟᱱᱮ HS ᱵᱤᱱ ᱯᱟᱥ ᱠᱟᱫᱟ᱾ ᱱᱚᱰᱮ ᱜᱮ ᱟᱹᱞᱤᱧ ᱠᱷᱩᱫ ᱱᱚᱣᱟ ᱫᱚ ᱮᱠᱵᱟᱨᱮ ᱤᱱᱵᱷᱚᱞᱵᱷ ᱫᱟᱞᱤᱧ ᱟᱨᱠᱤ, ᱡᱮ ᱱᱚᱣᱟ ᱛᱤᱱᱟᱹᱜ ᱡᱚᱨᱩᱨᱤ ᱛᱟᱵᱚᱱᱟ ᱟᱨᱠᱤ᱾ ᱜᱚᱵᱷᱚᱨᱱᱢᱮᱱᱴ ᱡᱚᱵ ᱪᱚᱠᱠᱚᱨ ᱨᱮ ᱵᱟᱝ ᱛᱟᱦᱮᱱ ᱡᱟᱹᱨᱩᱲᱟ, ᱪᱮᱫᱟᱜ ᱥᱮ ᱡᱚᱛᱚ ᱦᱚᱲ ᱜᱮ ᱡᱩᱫᱤ ᱡᱚᱵ ᱮ ᱮᱢᱟ ᱠᱚ ᱠᱷᱟᱡ, ᱛᱚᱵᱮ ᱫᱚ ᱵᱟᱲᱟᱭ ᱜᱮᱭᱟᱢ ᱮᱥᱮ ᱦᱚᱸ ᱵᱷᱟᱨᱚᱛ ᱥᱚᱨᱠᱟᱨ ᱟᱹᱰᱤ ᱣᱤᱠ ᱜᱮᱭᱟᱭ᱾ ᱥᱤᱨᱤᱯ ᱚᱱᱞᱤ ᱯᱚᱞᱤᱴᱤᱠᱥ ᱫᱩᱱᱤᱭᱟᱹ, ᱯᱚᱞᱤᱴᱤᱠᱥ ᱞᱟᱹᱲᱦᱟᱹᱭ ᱞᱟᱹᱲᱦᱟᱹᱭ ᱛᱮ ᱟᱵᱚᱱᱟᱜ ᱯᱩᱨᱟᱹ ᱫᱤᱥᱚᱢ ᱛᱟᱦᱟᱥ ᱱᱟᱦᱟᱥ ᱪᱟᱵᱟᱣ ᱟᱠᱟᱱᱟ᱾ ᱴᱷᱤᱠ ᱜᱮᱭᱟ᱾ ᱮᱠᱟᱞ ᱱᱚᱣᱟ ᱯᱚᱨᱮᱛᱮ ᱴᱚᱯᱤᱠ ᱥᱟᱵ ᱦᱩᱭᱩᱜᱼᱟ, ᱥᱟᱵ ᱨᱟᱠᱟᱵ ᱦᱩᱭᱩᱜᱼᱟ, ᱪᱮᱫᱟᱜ ᱥᱮ ᱱᱤᱛᱚᱜ ᱫᱚ ᱡᱚᱛᱚ ᱨᱚᱠᱚᱢ ᱜᱮ ᱟᱞᱳᱪᱚᱱᱟ ᱠᱚᱨᱟᱣ ᱦᱩᱭᱩᱜᱼᱟ᱾ ᱱᱚᱜᱼᱚᱭ ᱛᱚ ᱡᱳᱜᱟᱡᱳᱜᱽ ᱦᱩᱭ ᱠᱟᱱ ᱛᱟᱵᱚᱱᱟ, ᱟᱨᱚ ᱟᱹᱵᱤᱱ ᱞᱮᱠᱟ ᱡᱟᱦᱟᱸᱭ ᱠᱚ ᱱᱚᱣᱟ ᱠᱚ ᱡᱚᱜᱚᱛ ᱨᱮ ᱦᱮᱱᱟᱜ ᱠᱚᱣᱟ, ᱩᱱᱠᱩ ᱦᱚᱸ ᱡᱩᱫᱤ ᱟᱹᱞᱤᱧ ᱠᱟᱹᱴᱤᱡ ᱢᱟᱱᱮ ᱩᱱᱠᱩ ᱥᱟᱞᱟᱜ ᱵᱤᱱ ᱡᱳᱜᱟᱡᱳᱜᱽ ᱛᱟᱞᱮ ᱟᱹᱰᱤ ᱜᱮ ᱱᱟᱯᱟᱭᱚᱜᱼᱟ᱾ ᱪᱮᱫᱟᱜ ᱥᱮ ᱟᱹᱞᱤᱧ ᱞᱤᱧ ᱢᱚᱱᱮᱭᱮᱫᱟ ᱡᱮ ᱱᱚᱝᱠᱟ ᱱᱟᱣᱟ ᱱᱟᱣᱟ ᱦᱚᱲ ᱥᱟᱶ ᱢᱤᱫᱴᱟᱝ ᱱᱟᱣᱟ ᱩᱱᱠᱩᱣᱟᱜ ᱟᱭᱟᱜ ᱢᱟᱱᱮ ᱴᱮᱞᱮᱱᱴ ᱥᱮ ᱟᱭᱟᱜ ᱢᱤᱫᱴᱟᱝ ᱱᱩᱱᱟᱹᱜ ᱫᱤᱱ ᱨᱮᱱᱟᱜ ᱢᱤᱫᱴᱟᱝ ᱯᱚᱨᱤᱥᱨᱚᱢ ᱡᱩᱫᱤ ᱱᱚᱣᱟ ᱥᱳᱥᱟᱞ ᱢᱤᱰᱤᱭᱟ ᱫᱮᱠᱷᱟᱣᱟ, ᱟᱹᱞᱤᱧ ᱫᱚᱞᱤᱧ ᱢᱚᱱᱮᱭᱟ ᱡᱮ ᱟᱹᱰᱤ ᱜᱮ ᱱᱟᱯᱟᱭᱚᱜᱼᱟ ᱥᱮ ᱟᱹᱰᱤ ᱜᱮ ᱟᱨᱚ ᱱᱚᱰᱮ ᱠᱷᱚᱱ ᱤᱱᱥᱯᱟᱭᱟᱨ ᱠᱚ ᱵᱩᱡᱷᱟᱹᱣ ᱛᱟᱵᱚᱱᱟ ᱟᱨᱠᱤ᱾ ᱡᱟᱦᱟᱸᱭ ᱟᱵᱚ ᱡᱩᱣᱟᱹᱱ ᱠᱚ ᱥᱮ ᱠᱟᱹᱴᱤᱡ ᱵᱚᱭᱦᱟ ᱠᱚ, ᱩᱱᱠᱩ ᱦᱚᱸᱛᱚ ᱢᱤᱫᱴᱟᱝ ᱠᱚᱱᱯᱷᱤᱰᱮᱱᱥ ᱵᱟᱠᱚ ᱧᱟᱢ ᱮᱫᱟ ᱥᱮ ᱡᱮ ᱱᱩᱭ ᱥᱟᱹᱨᱤᱜᱮ ᱟᱡ ᱪᱮᱫ ᱞᱮᱠᱟ ᱠᱟᱛᱮ ᱵᱤᱞᱚᱝ ᱠᱟᱫᱟᱭ᱾ ᱚᱱᱟ ᱛᱚ ᱱᱤᱛᱚᱜ ᱢᱤᱭᱩᱡᱤᱠ ᱨᱮ ᱡᱟᱦᱟᱸ ᱵᱚᱱ ᱧᱮᱞ ᱮᱫᱟ, ᱦᱚᱭᱛᱳ ᱚᱸᱰᱮ ᱫᱚ ᱵᱤᱥᱟᱞ ᱪᱷᱤᱢ ᱪᱷᱟᱢ ᱫᱤᱥᱟᱹᱜ ᱠᱟᱱᱟ, ᱚᱸᱰᱮ ᱫᱚ ᱵᱟᱵᱚᱱ ᱵᱩᱡᱽ ᱫᱟᱲᱮᱭᱟᱜ ᱠᱟᱱᱟ ᱡᱮ ᱱᱩᱭ ᱦᱚᱲ ᱪᱮᱫ ᱞᱮᱠᱟ ᱠᱷᱚᱱ, ᱢᱟᱱᱮ ᱛᱤᱱᱟᱹᱜ ᱡᱟᱭᱜᱟ ᱠᱷᱚᱱ, ᱚᱠᱟ ᱡᱟᱭᱜᱟ ᱠᱷᱚᱱᱮ ᱵᱤᱞᱚᱝ ᱮᱫᱟ ᱟᱨᱠᱤ᱾ ᱜᱨᱟᱣᱩᱱᱰ ᱤᱭᱟᱹᱴᱟᱜ ᱢᱟᱱᱮ ᱛᱩᱞᱟᱹ ᱫᱷᱚᱨᱟ ᱞᱤᱧ ᱪᱮᱥᱴᱟᱭᱮᱫᱟ, ᱪᱮᱫᱟᱜ ᱥᱮ ᱨᱟᱭᱤᱴ, ᱨᱟᱭᱤᱴ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱡᱮ ᱟᱨᱦᱚᱸ ᱱᱮᱠᱥᱴ ᱴᱟᱭᱤᱢ ᱚᱱᱠᱟ ᱜᱮ ᱟᱨᱦᱚᱸ ᱢᱮᱱ ᱴᱚᱯᱤᱠ ᱟᱱᱛᱮ ᱞᱟᱝ ᱦᱤᱡᱩᱜᱼᱟ, ᱪᱮᱫᱟᱜ ᱥᱮ ᱥᱟᱱᱟᱢ ᱚᱱᱠᱟᱱ ᱠᱚ ᱵᱟᱲᱟᱭ ᱫᱟᱲᱮᱭᱟᱜ ᱢᱟ᱾ ᱪᱮᱫᱟᱜ ᱥᱮ ᱛᱮᱦᱮᱧ ᱡᱚᱵ ᱪᱚᱠᱠᱚᱨ ᱨᱮ ᱵᱟᱝ ᱛᱟᱦᱮᱱ ᱦᱩᱭᱩᱜᱼᱟ, ᱯᱚᱨᱚᱱᱛᱩ ᱵᱟᱠᱚ ᱢᱮᱱᱟ ᱵᱤᱡᱽᱱᱮᱥᱢᱮᱱ ᱛᱤᱥ ᱦᱚᱸ ᱡᱚᱵ ᱵᱟᱭ ᱠᱩᱥᱤᱭᱟᱜᱼᱟ᱾ ᱮᱠᱟᱞ, ᱥᱮ ᱩᱱᱤ ᱫᱚ ᱡᱚᱵ ᱠᱷᱚᱡ ᱯᱟᱨᱯᱷᱮᱠᱴ ᱫᱚ ᱵᱚᱞᱮ ᱤᱭᱟᱹ ᱨᱮ ᱠᱟᱱᱟ, ᱵᱤᱡᱽᱱᱮᱥ ᱨᱮ ᱠᱟᱱᱟ᱾ ᱟᱫᱚ ᱥᱳ ᱚᱱᱟᱛᱮ ᱵᱩᱫᱽᱫᱷᱤ ᱛᱟᱦᱮᱱ ᱠᱷᱟᱡ ᱥᱟᱱᱟᱢᱟᱜ ᱦᱮᱱᱟᱜᱼᱟ, ᱵᱩᱫᱽᱫᱷᱤ ᱵᱟᱹᱱᱩᱜ ᱠᱷᱟᱡ ᱪᱮᱫ ᱦᱚᱸ ᱵᱟᱹᱱᱩᱜᱼᱟ᱾ ᱟᱫᱚ ᱚᱱᱟ ᱤᱭᱟᱹᱛᱮ ᱱᱮᱠᱥᱴ ᱴᱟᱭᱤᱢ ᱨᱮ ᱢᱚᱡᱽ ᱱᱟᱯᱟᱭ ᱛᱮ, ᱢᱚᱡᱽ ᱥᱟᱞᱟᱜ ᱛᱮ ᱡᱮᱢᱚᱱ ᱟᱨᱦᱚᱸ ᱱᱟᱣᱟ ᱴᱚᱯᱤᱠ ᱟᱱ ᱛᱮᱞᱟᱝ ᱦᱤᱡᱩᱜᱼᱟ, ᱡᱮᱢᱚᱱ ᱛᱟᱠᱤ ᱥᱟᱱᱟᱢ ᱠᱚ, ᱟᱨ ᱥᱮ ᱤᱧ ᱦᱚᱸ ᱞᱟᱹᱞᱟᱹᱭ ᱨᱮᱭᱟᱜ ᱢᱤᱫᱴᱮᱡ ᱯᱨᱚᱭᱟᱥ, ᱥᱮ ᱟᱢ ᱦᱚᱸ ᱟᱢ ᱴᱷᱮᱡ ᱦᱚᱸ ᱞᱟᱹᱞᱟᱹᱭ ᱨᱮᱭᱟᱜ, ᱟᱨ ᱤᱧ ᱦᱚᱸ ᱟᱢ ᱴᱷᱮᱡ ᱠᱷᱚᱱ ᱪᱮᱫᱟ, ᱟᱨ ᱟᱢ ᱦᱚᱸ ᱤᱧ ᱴᱷᱮᱡ ᱠᱷᱚᱱ ᱪᱮᱫᱟ, ᱟᱨ ᱥᱮ ᱧᱮᱧᱮᱞᱤᱭᱟᱹ ᱠᱚᱦᱚᱸ ᱠᱚ ᱪᱮᱫᱟ᱾ ᱦᱳᱭ᱾ ᱮᱠᱟᱞ, ᱟᱫᱚ ᱡᱟᱹᱨᱩᱲ᱾ ᱱᱮᱠᱥᱴ ᱫᱚ ᱡᱮᱢᱚᱱ ᱟᱹᱰᱤ ᱱᱟᱯᱟᱭ ᱦᱩᱭᱩᱜ ᱢᱟ᱾ ᱟᱨ ᱛᱤᱱᱟᱹᱜ ᱦᱚᱲ ᱟᱢᱨᱮᱱ ᱵᱷᱤᱭᱩᱡᱟᱨᱥ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱥᱟᱨᱦᱟᱣ ᱤᱧ ᱮᱢᱟ ᱠᱚ ᱠᱟᱱᱟ, ᱛᱟᱠᱤ ᱱᱚᱝᱠᱟ ᱵᱷᱤᱰᱤᱭᱳ ᱠᱚ ᱧᱮᱞ ᱞᱟᱹᱜᱤᱫ ᱛᱮ ᱟᱨ ᱥᱟᱯᱳᱨᱴ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱮᱢᱚᱱ ᱥᱟᱯᱳᱨᱴ ᱮᱢᱚᱜ ᱯᱮ, ᱪᱮᱫᱟᱜ ᱥᱮ ᱛᱮᱦᱮᱧ ᱟᱯᱮ ᱠᱚᱣᱟᱜ ᱫᱩᱞᱟᱹᱲ ᱜᱮ ᱟᱞᱮᱭᱟᱜ ᱢᱟᱨᱟᱝ ᱢᱮᱦᱱᱚᱛ ᱠᱟᱱᱟ᱾ ᱟᱯᱮᱭᱟᱜ ᱫᱩᱞᱟᱹᱲ ᱵᱟᱹᱱᱩᱜ ᱠᱷᱟᱱ ᱫᱚ ᱪᱮᱫ ᱦᱚᱸ ᱵᱟᱝ ᱠᱟᱱ ᱛᱟᱞᱮᱭᱟ᱾ ᱥᱳ, ᱟᱫᱚ ᱛᱮᱦᱮᱧ ᱛᱤᱱᱟᱹᱜ ᱫᱚ ᱤᱭᱩᱴᱩᱵᱟᱨ ᱢᱮᱱᱟᱜ ᱞᱮᱭᱟ, ᱥᱟᱱᱟᱢ ᱠᱚ ᱟᱯᱮ ᱠᱚᱣᱟᱜ ᱜᱚᱲᱚ ᱠᱟᱱᱟ, ᱟᱨ ᱟᱯᱮ ᱠᱚᱣᱟᱜ ᱜᱚᱲᱚ ᱛᱮᱜᱮ ᱟᱞᱮ ᱫᱚ ᱢᱤᱫᱴᱮᱡ ᱟᱨᱦᱚᱸ ᱚᱱᱠᱟᱱᱟᱜ ᱠᱟᱛᱷᱟ ᱞᱟᱹᱞᱟᱹᱭ ᱨᱮᱭᱟᱜ ᱢᱤᱫᱴᱮᱡ ᱱᱟᱣᱟ ᱱᱟᱣᱟ ᱴᱚᱯᱤᱠ ᱥᱮᱸᱫᱽᱨᱟ ᱛᱩᱫ ᱠᱟᱛᱮ ᱟᱞᱮ ᱟᱯᱮ ᱠᱚ ᱛᱟᱞᱟ ᱨᱮᱞᱮ ᱥᱚᱫᱚᱨ ᱫᱟᱲᱮᱭᱟᱜᱼᱟ, ᱨᱟᱭᱤᱴ? ᱮᱠᱟᱞ, ᱮᱠᱟᱞ, ᱮᱠᱟᱞ᱾ ᱟᱹᱵᱤᱱ ᱦᱚᱸ ᱟᱹᱞᱤᱧᱟᱜ ᱪᱮᱱᱮᱞ ᱯᱟᱦᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ, ᱥᱟᱭ ᱥᱟᱭ ᱪᱮᱫ ᱞᱤᱧ ᱢᱮᱱᱟ, ᱱᱚᱣᱟ ᱠᱚ ᱡᱚᱜᱚᱛ ᱨᱮ ᱱᱤᱛᱚᱜ ᱱᱚᱣᱟ ᱠᱟᱛᱷᱟ ᱮᱢ ᱞᱟᱹᱜᱤᱫ ᱛᱮ ᱥᱮ ᱫᱟᱢᱟᱱ ᱚᱠᱛᱚ ᱮᱢ ᱞᱟᱹᱜᱤᱫ ᱛᱮ, ᱢᱟᱱᱮ ᱥᱟᱨᱦᱟᱣ ᱮᱢ ᱠᱟᱛᱮ ᱦᱚᱸ ᱦᱚᱭᱛᱚ ᱞᱤᱧ ᱢᱚᱱᱮ ᱛᱟᱵᱚᱱᱟ ᱡᱮ ᱱᱤᱛᱚᱜ ᱚᱠᱛᱚ ᱨᱮᱫᱚ, ᱢᱟᱱᱮ ᱚᱱᱮ ᱵᱟᱹᱞᱤᱧ ᱞᱟᱹᱭᱫᱟ, ᱯᱷᱤᱞᱰ ᱨᱮ ᱡᱟᱦᱟᱸᱭ ᱠᱚ ᱦᱤᱡᱩᱜ ᱛᱟᱵᱚᱱᱟ ᱚᱱᱟ ᱠᱚ ᱵᱩᱡᱽ ᱫᱟᱲᱮᱭᱟᱜᱼᱟ ᱟᱨᱠᱤ᱾ ᱟᱵᱚ ᱫᱚ ᱦᱚᱭᱛᱚ ᱱᱚᱣᱟ ᱵᱚᱱ ᱜᱟᱞᱢᱟᱨᱟᱣ ᱮᱫᱟ, ᱠᱤᱱᱛᱩ ᱯᱷᱤᱞᱰ ᱨᱮ ᱮᱠᱪᱩᱭᱮᱞᱤ ᱞᱤᱧ ᱞᱟᱹᱭᱟ, ᱢᱟᱱᱮ ᱟᱹᱰᱤ ᱡᱟᱹᱨᱩᱲ ᱦᱮᱡ ᱛᱟᱵᱚᱱ᱾ ᱟᱨ ᱱᱚᱜᱼᱚᱭ ᱡᱮ ᱟᱹᱵᱤᱱ ᱦᱮᱡ ᱠᱟᱛᱮ ᱱᱚᱣᱟ ᱵᱤᱱ ᱥᱮᱭᱟᱨ ᱠᱮᱫᱟ, ᱱᱚᱣᱟ ᱫᱚ ᱢᱟᱱᱮ ᱪᱮᱫ ᱞᱤᱧ ᱞᱟᱹᱭᱟ, ᱟᱹᱞᱤᱧ ᱥᱮᱫ ᱠᱷᱚᱱ ᱫᱚ ᱟᱹᱰᱤ ᱟᱹᱰᱤ ᱜᱩᱱᱢᱟᱱ ᱥᱟᱨᱦᱟᱣ ᱟᱨᱠᱤ᱾ ᱱᱚᱣᱟ ᱫᱚ ᱪᱮᱫᱟᱜ ᱥᱮ ᱢᱟᱱᱮ ᱵᱟᱠᱚ ᱞᱟᱹᱭᱟ, ᱢᱟᱱᱮ ᱚᱥᱮᱥ ᱚᱥᱮᱥ ᱫᱷᱚᱱᱱᱚᱵᱟᱫ ᱟᱨᱠᱤ᱾ ᱢᱤᱫᱴᱟᱝ ᱵᱟᱝᱞᱟ ᱛᱮ ᱠᱟᱛᱷᱟ ᱵᱟᱠᱚ ᱞᱟᱹᱭ ᱛᱟᱞᱮ ᱡᱮ ᱚᱥᱮᱥ ᱫᱷᱚᱱᱱᱚᱵᱟᱫ ᱡᱟᱦᱟᱸ ᱠᱚ ᱞᱟᱹᱭ ᱫᱟ ᱟᱨᱠᱤ, ᱡᱟᱦᱟᱱᱟᱜ ᱫᱚ ᱠᱳᱱᱳ ᱵᱟᱹᱱᱩᱜᱼᱟ ᱟᱨᱠᱤ, ᱥᱮᱥ ᱵᱟᱹᱱᱩᱜᱼᱟ᱾ ᱪᱮᱫᱟᱜ ᱥᱮ ᱟᱵᱚ ᱱᱩᱱᱟᱹᱜ ᱨᱮᱸᱜᱮᱡ᱾ ᱳᱠᱮ, ᱳᱠᱮ, ᱱᱮᱠᱥᱴ ᱴᱟᱭᱤᱢ ᱟᱨᱚ ᱧᱟᱯᱟᱢ ᱦᱩᱭᱩᱜᱼᱟ, ᱛᱟᱦᱞᱮ ᱟᱨᱚ ᱞᱟᱝ ᱜᱟᱞᱢᱟᱨᱟᱣᱟ᱾ ᱴᱷᱤᱠ ᱜᱮᱭᱟ, ᱟᱫᱚ ᱟᱹᱰᱤ ᱟᱹᱰᱤ ᱥᱟᱨᱦᱟᱣ ᱡᱮ ᱥᱚᱢᱚᱭ ᱮᱢ ᱞᱟᱹᱜᱤᱫ ᱛᱮ᱾ ᱟᱨ ᱦᱮᱸ ᱢᱟ, ᱟᱪᱪᱷᱟ, ᱵᱟᱭ ᱵᱟᱭ᱾ ᱦᱮᱸ, ᱴᱮᱠ ᱠᱮᱭᱟᱨ᱾ ᱳᱠᱮ᱾